ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱞᱟᱥᱟᱲᱦᱮᱫ ᱜᱚᱰ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱢᱚᱴᱟᱢᱩᱴᱤ ᱱᱟᱯᱟᱭ ᱨᱮᱜᱮ ᱱᱟᱦᱟᱜ ᱦᱮᱱᱟᱜ ᱟᱠᱟᱫ ᱞᱮᱭᱟ᱾ ᱟᱨ ᱛᱮᱦᱮᱧ ᱞᱮᱠᱟᱱ ᱫᱤᱱ ᱨᱮ ᱛᱟᱵᱚ ᱟᱹᱰᱤ ᱪᱮᱦᱨᱟᱭ ᱦᱚᱭᱮᱜᱼᱟ, ᱥᱮᱛᱟᱜ ᱥᱮᱛᱟᱜ ᱠᱷᱚᱱ ᱨᱮᱭᱟᱲ ᱜᱮ ᱦᱚᱭᱮᱜᱼᱟᱭ᱾ ᱟᱨ ᱥᱤᱛᱩᱝ ᱦᱚᱸ ᱚᱱᱠᱟ ᱫᱤᱱ ᱵᱮᱲᱟ ᱫᱚ ᱥᱤᱛᱩᱝ ᱠᱟᱱ ᱜᱮᱭᱟ, ᱠᱤᱱᱛᱩ ᱩᱱᱟᱹᱜ ᱩᱛᱟᱹᱨ ᱫᱚ ᱱᱟᱦᱟᱜ ᱵᱟᱭ ᱥᱤᱛᱩᱝ ᱠᱟᱱᱟ ᱛᱟᱵᱚ, ᱴᱷᱤᱠ ᱜᱮᱭᱟ᱾ ᱟᱨ ᱢᱟᱱᱮ ᱦᱚᱲᱢᱚ ᱞᱚᱞᱚᱜ ᱞᱮᱠᱟ ᱟᱹᱰᱤ ᱪᱮᱦᱨᱟ ᱥᱤᱛᱩᱝ ᱵᱩᱡᱷᱟᱹᱜ ᱠᱟᱱᱟ, ᱢᱟᱱᱮ ᱥᱤᱛᱩᱝ ᱠᱷᱚᱱ ᱥᱟᱦᱟᱜ ᱵᱟᱭ ᱥᱟᱱᱟᱢᱟ, ᱚᱱᱠᱟ ᱪᱮᱦᱨᱟ ᱥᱤᱛᱩᱝ ᱠᱟᱱᱟ᱾ ᱟᱨ ᱚᱱᱟ ᱦᱟᱭᱣᱟ ᱴᱨᱟᱠ ᱛᱮ ᱴᱷᱚᱠᱚᱨ ᱠᱮᱫᱟᱭ ᱛᱟᱵᱚ ᱢᱤᱫ ᱦᱚᱲ ᱱᱟᱜ ᱢᱤᱞ ᱪᱟᱞᱟᱣ ᱞᱮᱱᱟ᱾ ᱢᱤᱞ ᱠᱷᱚᱱ ᱨᱩᱣᱟᱹᱲ ᱠᱟᱱ ᱥᱚᱢᱚᱭ ᱨᱮ ᱮᱢᱟᱫ ᱫᱮ ᱜᱮᱡᱮᱨ, ᱧᱮᱞᱮᱭᱟᱵᱚᱱ ᱪᱮᱫ ᱞᱮᱠᱟ᱾ ᱦᱚᱸ ᱜᱟᱛᱮ ᱠᱚ, ᱚᱱᱠᱟ ᱜᱮ ᱱᱟᱦᱟᱜ ᱛᱮᱦᱮᱧ ᱟᱨ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱡᱟᱦᱟᱸ ᱛᱤᱱᱟᱹᱜ ᱦᱚᱲ ᱤᱧᱟᱹᱜ ᱨᱟᱡᱟ ᱦᱮᱢᱵᱨᱚᱢ ᱵᱞᱚᱜ ᱪᱮᱱᱮᱞ ᱨᱮᱵᱚᱱ ᱱᱟᱣᱟ ᱜᱮᱭᱟ, ᱯᱩᱭᱞᱩ ᱫᱷᱟᱣ ᱯᱮ ᱦᱮᱡ ᱥᱮᱴᱮᱨ ᱟᱠᱟᱱᱟ, ᱮᱸᱰᱮᱠᱷᱟᱱ ᱫᱚ like, comment, share and subscribe ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱱᱚᱝᱠᱟ ᱱᱟᱦᱟᱜ ᱡᱚᱲᱟᱣ ᱨᱮ ᱛᱟᱵᱚ ᱛᱟᱦᱮᱸ ᱠᱚᱜ ᱯᱮ᱾ ᱟᱯᱮ ᱠᱚ ᱵᱟᱲᱟᱭ ᱦᱚᱪᱚ ᱞᱟᱹᱜᱤᱫ ᱛᱮ ᱟᱨᱦᱚᱸ ᱱᱟᱯᱟᱭ ᱱᱟᱯᱟᱭ ᱟᱯᱰᱮᱴᱥ ᱤᱧ ᱮᱢᱟ ᱯᱮᱭᱟ ᱛᱟᱵᱚ ᱦᱤᱡᱩᱜ ᱠᱟᱱ ᱫᱤᱱ ᱨᱮ᱾ ᱛᱚ ᱴᱷᱤᱠ ᱜᱮᱭᱟ, ᱟᱨ ᱱᱤᱛᱚᱜ ᱢᱟ ᱱᱟᱦᱟᱜ ᱯᱟᱨᱟᱵᱽ ᱟᱹᱰᱤ ᱡᱳᱨ ᱫᱩᱭᱞᱟᱹ ᱯᱟᱭᱞᱟ ᱛᱟᱵᱚ ᱥᱮᱴᱮᱨᱚᱜ ᱠᱟᱱᱟ᱾ ᱟᱹᱰᱤ ᱥᱩᱨ ᱫᱤᱱ ᱯᱟᱨᱟᱵᱽ ᱢᱮᱱᱟᱜᱼᱟ, ᱟᱨ ᱛᱮᱦᱮᱧ ᱢᱟ ᱦᱩᱭᱩᱜ ᱠᱟᱱᱟ 9 ᱛᱟᱹᱨᱤᱠᱷ ᱛᱟᱵᱚ, ᱜᱟᱯᱟ 10 ᱛᱟᱹᱨᱤᱠᱷ, ᱦᱮᱸ ᱪᱮ? ᱟᱨ ᱢᱚᱝᱜᱚᱞ ᱵᱟᱨ, ᱵᱩᱫᱷ ᱵᱟᱨ ᱱᱟᱦᱟᱜ ᱱᱤᱭᱟᱹ ᱫᱷᱟᱣ ᱫᱚ ᱯᱟᱨᱟᱵᱽ ᱯᱟᱲᱟᱜ ᱠᱟᱱᱟ ᱛᱟᱵᱚ, ᱢᱮᱱᱫᱚ 13-14 ᱛᱟᱹᱨᱤᱠᱷ᱾ ᱟᱨ ᱚᱱᱠᱟ ᱟᱹᱰᱤᱜᱟᱱ ᱡᱟᱭᱜᱟ ᱨᱮ ᱟᱹᱰᱤ ᱚᱠᱟ ᱚᱠᱟ ᱥᱮᱨᱢᱟ ᱠᱚᱪᱚ ᱱᱟᱦᱟᱜ ᱚᱱᱠᱟ ᱜᱩᱨᱩᱵᱟᱨ ᱫᱤᱱ ᱠᱚ, ᱥᱳᱢᱵᱟᱨ ᱫᱤᱱ ᱠᱚ ᱯᱟᱲᱟᱜᱼᱟ, ᱟᱹᱰᱤ ᱦᱚᱲ ᱡᱤᱞ ᱠᱚ ᱵᱟᱠᱚ ᱡᱚᱢᱟ᱾ ᱛᱚ ᱱᱤᱭᱟᱹ ᱫᱷᱟᱣ ᱫᱚ ᱱᱟᱦᱟᱜ ᱛᱟᱵᱚ ᱢᱚᱝᱜᱚᱞ ᱵᱟᱨ, ᱵᱩᱫᱷ ᱵᱟᱨ ᱯᱟᱲᱟᱜ ᱠᱟᱱᱟ, 13-14 ᱛᱟᱹᱨᱤᱠᱷ, ᱟᱨ ᱟᱹᱰᱤ ᱱᱟᱯᱟᱭ ᱫᱤᱱ ᱨᱮ ᱯᱟᱲᱟᱜ ᱠᱟᱱᱟ᱾ ᱟᱨ ᱱᱤᱭᱟᱹ ᱫᱷᱟᱣ ᱫᱚ ᱡᱚᱛᱚ ᱦᱚᱲ ᱜᱮ ᱱᱟᱦᱟᱜ ᱠᱚ ᱮᱱᱡᱚᱭ ᱫᱟᱲᱮᱭᱟᱜᱼᱟ᱾ ᱟᱨ ᱱᱤᱭᱟᱹ ᱫᱷᱟᱣ ᱯᱟᱨᱟᱵᱽ ᱢᱟᱱᱮ ᱩᱱᱟᱹᱜ ᱠᱷᱟᱥ ᱵᱩᱡᱷᱟᱹᱜ ᱠᱟᱱᱟ, ᱡᱟᱦᱟᱸ ᱪᱮ ᱱᱚᱣᱟ ᱨᱮᱭᱟᱲ ᱨᱟᱵᱟᱝ ᱨᱮᱦᱚᱸ, ᱢᱟᱱᱮ ᱪᱮᱫᱟᱜ ᱥᱮ ᱜᱩᱲ ᱯᱤᱴᱷᱟᱹ ᱢᱟ ᱱᱟᱦᱟᱜ ᱯᱟᱲᱟᱵ ᱜᱮᱭᱟ, ᱯᱟᱨᱟᱵᱽ ᱠᱟᱱᱟ ᱡᱮᱦᱮᱛᱩ, ᱥᱟᱠᱨᱟᱛ ᱯᱟᱨᱟᱵᱽ ᱠᱟᱱᱟ ᱡᱮᱦᱮᱛᱩ, ᱢᱟᱱᱮ ᱠᱩᱲᱟᱹᱣ ᱢᱟ ᱯᱟᱲᱟᱵ ᱜᱮᱭᱟ, ᱯᱤᱴᱷᱟᱹ ᱠᱚ ᱟᱨ ᱚᱱᱟ ᱥᱟᱶᱛᱮ ᱞᱮᱴᱚ ᱠᱚ, ᱡᱤᱞ ᱠᱚ, ᱫᱟᱠᱟ ᱠᱚ, ᱦᱮᱸ ᱪᱮ ᱵᱟᱝ? ᱛᱚ ᱥᱟᱠᱨᱟᱛ ᱯᱟᱨᱟᱵᱽ ᱨᱮᱫᱚ ᱢᱚᱬ ᱡᱤᱱᱤᱥ ᱦᱩᱭᱩᱜ ᱠᱟᱱᱟ ᱜᱩᱲ ᱯᱤᱴᱷᱟᱹ, ᱟᱹᱰᱤ ᱡᱳᱨ ᱯᱷᱮᱢᱟᱥ, ᱢᱚᱭᱩᱨᱵᱷᱚᱸᱡᱽ ᱨᱮᱫᱚ ᱟᱹᱰᱤ ᱯᱷᱮᱢᱟᱥ ᱜᱮᱭᱟ ᱱᱚᱣᱟ ᱟᱵᱚ ᱢᱚᱭᱩᱨᱵᱷᱚᱸᱡᱽ ᱡᱮᱞᱟ ᱨᱮᱫᱚ᱾ ᱢᱮᱱᱫᱚ ᱢᱟᱱᱮ ᱥᱟᱱᱛᱟᱲ ᱟᱹᱫᱤᱵᱟᱹᱥᱤ ᱠᱚᱫᱚ ᱡᱟᱹᱥᱛᱤ ᱠᱟᱛᱮᱫ ᱱᱟᱫᱽᱣᱟ ᱨᱮ ᱠᱚ ᱦᱚᱸᱰᱟᱜᱟ ᱛᱟᱵᱚ, ᱢᱮᱱᱫᱚ ᱱᱚᱣᱟ ᱦᱚᱞᱚᱝ ᱟᱨ ᱚᱱᱟ ᱥᱟᱶᱛᱮ ᱟᱴᱟ ᱠᱚ, ᱟᱴᱟ ᱠᱚᱨᱮᱱᱟᱜ ᱦᱚᱸᱠᱚ ᱯᱤᱴᱷᱟᱹᱭ ᱜᱮᱭᱟ᱾ ᱟᱨ ᱟᱴᱟ ᱯᱤᱴᱷᱟᱹ, ᱦᱚᱞᱚᱝ ᱯᱤᱴᱷᱟᱹ ᱟᱹᱰᱤ ᱜᱟᱱ ᱜᱮᱠᱚ ᱵᱮᱱᱟᱣ ᱜᱮᱭᱟ᱾ ᱟᱨ ᱜᱩᱲ ᱯᱤᱴᱷᱟᱹ ᱫᱚ ᱯᱩᱨᱟᱹ ᱯᱷᱮᱢᱟᱥ ᱜᱮᱭᱟ ᱛᱟᱵᱚ, ᱚᱱᱟ ᱥᱟᱶ ᱥᱟᱶᱛᱮ ᱪᱤᱱᱤ ᱯᱤᱴᱷᱟᱹ ᱦᱚᱸᱠᱚ ᱵᱮᱱᱟᱣ ᱜᱮᱭᱟ, ᱦᱮᱸ ᱪᱮ ᱵᱟᱝ? ᱛᱚ ᱴᱷᱤᱠ ᱜᱮᱭᱟ, ᱟᱹᱰᱤ ᱱᱟᱯᱟᱭ᱾ ᱡᱟᱦᱳ, ᱱᱚᱣᱟ ᱥᱟᱠᱨᱟᱛ ᱯᱚᱨᱚᱵᱽ ᱨᱮ ᱟᱵᱚᱣᱟᱜ ᱢᱟᱱᱟᱣ ᱢᱮᱱᱟᱜᱼᱟ᱾ ᱛᱚ ᱚᱱᱟ ᱦᱤᱥᱟᱹᱵ ᱜᱮ ᱱᱟᱦᱟᱜ ᱥᱟᱠᱨᱟᱛ ᱯᱚᱨᱚᱵᱽ ᱨᱮ ᱟᱹᱰᱤ ᱪᱮᱦᱨᱟ ᱜᱮ ᱜᱩᱲ ᱯᱤᱴᱷᱟᱹ ᱦᱚᱸᱵᱚ ᱯᱤᱴᱷᱟᱹᱭᱟ᱾ ᱟᱨ ᱦᱚᱸ ᱜᱟᱛᱮ ᱠᱚ, ᱚᱱᱠᱟ ᱜᱮ ᱱᱟᱦᱟᱜ ᱛᱮᱦᱮᱧ ᱟᱨ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱚᱸ ᱟᱹᱰᱤ ᱫᱩᱠ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱛᱮᱦᱮᱧ ᱞᱮᱠᱟᱱ ᱫᱤᱱ ᱨᱮ, ᱛᱮᱦᱮᱧ 9 ᱛᱟᱹᱨᱤᱠᱷ ᱞᱮᱠᱟᱱ ᱫᱤᱱ ᱨᱮ ᱚᱱᱠᱟ ᱜᱮ ᱟᱹᱰᱤ ᱫᱩᱠᱷᱟᱹᱞᱤ ᱵᱩᱡᱷᱟᱹᱜ ᱠᱟᱱᱟ, ᱡᱟᱦᱟᱸ ᱪᱮ ᱟᱯᱮ ᱠᱚᱯᱮ ᱟᱸᱡᱚᱢ ᱞᱮᱠᱷᱟᱱ ᱟᱹᱰᱤ ᱦᱟᱦᱟᱲᱟ ᱯᱮ ᱵᱩᱡᱷᱟᱹᱣ ᱜᱚᱫᱟ᱾ ᱟᱨ ᱪᱮᱫ ᱠᱟᱱᱟ, ᱪᱮᱫᱟᱜ, ᱪᱮᱫ ᱠᱷᱟᱹᱛᱤᱨ ᱚᱱᱠᱟᱱᱟᱜ ᱤᱧ ᱞᱟᱹᱭ ᱟᱯᱮ ᱠᱟᱱᱟ ᱛᱮᱦᱮᱧ ᱞᱮᱠᱟᱱ ᱫᱤᱱ ᱨᱮ᱾ ᱛᱚ ᱛᱮᱦᱮᱧ ᱞᱮᱠᱟᱱ ᱫᱤᱱ ᱨᱮ ᱚᱱᱠᱟᱱᱟᱜ ᱟᱯᱮ ᱠᱚ ᱞᱟᱹᱜᱤᱫ ᱟᱯᱰᱮᱴᱥ, ᱵᱟᱰᱟᱭ ᱡᱚᱝ ᱠᱟᱛᱷᱟ ᱟᱨ ᱦᱩᱸᱥᱤᱭᱟᱹᱨᱚᱜ ᱪᱤᱨᱜᱟᱹᱞᱚᱜ ᱠᱟᱛᱷᱟ ᱠᱟᱱ ᱜᱮᱭᱟ, ᱦᱮᱸ ᱪᱮ ᱵᱟᱝᱟ? ᱛᱚ ᱱᱤᱛᱚᱜ ᱱᱟᱦᱟᱜ ᱦᱩᱭᱩᱜ ᱠᱟᱱᱟ ᱛᱟᱵᱚ ᱚᱠᱛᱚ 9ᱴᱟ ᱟᱨ ᱮᱱᱟᱝ ᱥᱮᱛᱟᱜ ᱟᱬᱜᱟᱛ ᱫᱷᱟᱨᱟ ᱨᱮᱜᱮ ᱱᱟᱦᱟᱜ ᱚᱱᱟ ᱚᱱᱠᱟ ᱚᱥᱩᱵᱤᱫᱷᱟ ᱜᱷᱚᱴᱚᱱᱟ ᱜᱷᱚᱴᱟᱣ ᱟᱠᱟᱱᱟ, ᱡᱟᱦᱟᱸ ᱪᱮ ᱱᱟᱦᱟᱜ ᱟᱵᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱚᱱᱚᱛ ᱨᱮᱭᱟᱜ ᱢᱤᱫ ᱞᱩᱥᱟᱹᱰᱤ ᱜᱳᱯᱤᱱᱟᱛᱷ ᱡᱟᱭᱜᱟ ᱨᱮᱭᱟᱜ ᱠᱟᱱᱟ ᱛᱟᱵᱚ, ᱴᱷᱤᱠ ᱜᱮᱭᱟ᱾ ᱟᱨ ᱛᱮᱦᱮᱧ ᱚᱸᱰᱮ ᱟᱹᱰᱤ ᱫᱩᱠᱷᱟᱹᱞᱤ ᱜᱷᱚᱴᱚᱱᱟ ᱦᱩᱭ ᱟᱠᱟᱱᱟ, ᱟᱸᱡᱚᱢ ᱛᱚᱨᱟ ᱵᱚᱦᱚᱜ ᱠᱚᱯᱮ ᱠᱷᱟᱨᱟᱯ ᱜᱚᱫᱟ ᱟᱨ ᱵᱟᱠᱷᱟᱱ ᱫᱚ ᱟᱹᱰᱤ ᱦᱟᱦᱟᱲᱟ ᱯᱮ ᱵᱩᱡᱷᱟᱹᱣ ᱜᱚᱫᱟ, ᱵᱟᱠᱷᱟᱱ ᱫᱚ ᱟᱨᱟᱜ ᱯᱩᱸᱰ ᱠᱚᱭᱚᱜ ᱠᱟᱛᱮ ᱢᱟᱱᱮ ᱱᱤᱡᱮᱨᱟᱜ ᱦᱩᱥ ᱠᱚ ᱚᱴᱟᱝ ᱜᱚᱫᱚᱜ ᱞᱮᱠᱟᱢ ᱵᱩᱡᱷᱟᱹᱣᱟ, ᱴᱷᱤᱠ ᱜᱮᱭᱟ᱾ ᱛᱚ ᱱᱚᱜᱼᱚ ᱱᱚᱝᱠᱟ ᱛᱮᱦᱮᱧᱟᱜ ᱫᱩᱠᱷᱟᱹᱞᱤ ᱜᱷᱚᱴᱚᱱᱟ ᱱᱚᱣᱟ ᱠᱟᱱᱟ, ᱡᱟᱦᱟᱸ ᱪᱮ ᱱᱟᱦᱟᱜ ᱢᱤᱫ ᱡᱩᱛ ᱠᱚᱪᱟ ᱯᱩᱠᱷᱩᱨᱤ ᱟᱹᱛᱩ ᱨᱤᱱᱤᱡ ᱢᱤᱫᱴᱟᱝ ᱞᱟᱲᱠᱟ ᱠᱚᱲᱟ ᱱᱟᱦᱟᱜ ᱛᱮᱦᱮᱧ ᱥᱮᱛᱟᱜ ᱨᱮ ᱦᱚᱞᱚ ᱨᱮ ᱪᱟᱞᱟᱜ ᱠᱟᱱᱟ ᱛᱟᱦᱮᱱ᱾ ᱦᱚᱞᱚ ᱨᱮᱫᱚ ᱱᱟᱦᱟᱜ ᱛᱟᱦᱮᱱ ᱠᱟᱱᱟ ᱛᱟᱵᱚ, ᱚᱱᱟ ᱦᱚᱞᱚ ᱨᱮᱫᱚ ᱱᱟᱦᱟᱜ ᱢᱮᱱᱟᱜᱼᱟ ᱠᱷᱚᱱᱛᱚ ᱨᱮ᱾ ᱟᱨ ᱦᱚᱨ ᱦᱚᱨ ᱛᱮ ᱥᱮᱱᱚᱜ ᱠᱟᱱᱟ ᱛᱟᱦᱮᱱ, ᱵᱟᱭᱤᱠ ᱛᱮ ᱦᱩᱲᱩ ᱯᱤᱥᱟᱹᱭ ᱥᱮᱱᱚᱜ ᱠᱟᱱᱟ ᱛᱟᱦᱮᱱ᱾ ᱛᱚ ᱚᱱᱟ ᱚᱠᱛᱚ ᱨᱮᱜᱮ ᱱᱟᱦᱟᱜ ᱢᱤᱫ ᱦᱟᱭᱵᱟ ᱜᱟᱹᱰᱤ ᱛᱮ ᱱᱟᱦᱟᱜ ᱴᱷᱚᱠᱚᱨ ᱠᱮᱫᱮᱭᱟ ᱛᱟᱵᱚ, ᱢᱮᱱᱫᱚ ᱪᱤᱯᱥ ᱵᱷᱟᱹᱨᱤ ᱦᱟᱭᱵᱟ ᱜᱟᱹᱰᱤ ᱛᱮ ᱱᱟᱦᱟᱜ ᱴᱷᱚᱠᱚᱨ ᱠᱮᱫᱮᱭᱟ᱾ ᱟᱨ ᱚᱱᱟ ᱦᱟᱭᱵᱟ ᱫᱚ ᱱᱟᱦᱟᱜ ᱜᱳᱯᱤᱱᱟᱛᱷ ᱥᱮᱫ ᱠᱷᱚᱱ, ᱚᱠᱟ ᱠᱨᱮᱥᱚᱨ ᱚᱱᱛᱮ ᱨᱮ ᱱᱟᱦᱟᱜ ᱢᱮᱱᱟᱜᱼᱟ, ᱜᱳᱯᱤᱱᱟᱛᱷ ᱠᱨᱮᱥᱚᱨ ᱥᱮᱫ ᱠᱷᱚᱱ ᱱᱟᱦᱟᱜ ᱚᱰᱚᱠᱚᱜ ᱠᱟᱱᱟ ᱛᱟᱦᱮᱱ᱾ ᱚᱱᱟ ᱜᱳᱯᱤᱱᱟᱛᱷ ᱠᱨᱮᱥᱚᱨ ᱥᱮᱫ ᱠᱷᱚᱱ ᱚᱰᱚᱠ ᱪᱟᱞᱟᱜ ᱠᱟᱱ ᱥᱚᱢᱚᱭ ᱨᱮ ᱩᱱᱤ ᱦᱚᱲ ᱱᱟᱦᱟᱜ ᱴᱷᱚᱠᱚᱨ ᱠᱮᱫᱮᱭᱟ ᱛᱟᱵᱚ ᱨᱟᱥᱛᱟ ᱨᱮ᱾ ᱟᱹᱰᱤ ᱫᱩᱠᱷᱟᱹᱞᱤ, ᱟᱹᱰᱤ ᱡᱳᱨᱮ ᱯᱤᱥᱟᱹᱣ ᱠᱟᱫᱮᱭᱟ, ᱢᱮᱱᱫᱚ ᱦᱩᱲᱩ ᱯᱤᱥᱟᱹᱣ ᱥᱮᱱᱚᱜ ᱠᱟᱱᱟ, ᱩᱱᱤ ᱟᱛᱨᱟ ᱨᱮᱜᱮ ᱛᱟᱵᱚᱭ ᱯᱤᱥᱟᱹᱣ ᱜᱤᱰᱤ ᱠᱟᱫᱮᱭᱟ᱾ ᱦᱩᱲᱩ ᱯᱤᱥᱟᱹᱣ ᱦᱚᱸ ᱵᱟᱭ ᱥᱮᱴᱮᱨ ᱫᱟᱲᱮᱭᱟᱫᱟ, ᱟᱫᱷᱟ ᱦᱚᱨ ᱨᱮᱜᱮ ᱛᱟᱵᱚ ᱩᱱᱤ ᱯᱩᱨᱟᱹ ᱥᱴᱤᱠᱟᱨ ᱞᱮᱠᱟᱭ ᱞᱟᱴᱷᱟᱭᱮᱱᱟ ᱛᱟᱵᱚ, ᱴᱷᱤᱠ ᱜᱮᱭᱟ᱾ ᱛᱚ ᱟᱹᱰᱤ ᱫᱩᱠᱷᱟᱹᱞᱤ ᱵᱩᱡᱷᱟᱹᱜ ᱠᱟᱱᱟ ᱱᱚᱣᱟ ᱠᱚ ᱟᱸᱡᱚᱢ ᱠᱟᱛᱮ ᱜᱮ, ᱢᱟᱱᱮ ᱱᱚᱣᱟ ᱨᱟᱥᱛᱟ ᱨᱮ ᱚᱱᱠᱟᱭ ᱡᱮᱨᱮᱲ ᱤᱫᱤ ᱟᱠᱟᱫᱮᱭᱟ, ᱢᱟᱱᱮ ᱟᱹᱰᱤ ᱵᱷᱚᱭᱚᱝᱠᱚᱨ, ᱢᱮᱱᱠᱷᱟᱱ ᱫᱚ ᱢᱟᱱᱮ 5 ᱯᱷᱤᱴ ᱜᱟᱱ ᱫᱚ ᱯᱩᱨᱟᱹᱭ ᱡᱮᱨᱮᱲ ᱤᱫᱤ ᱟᱠᱟᱫᱮᱭᱟ ᱛᱟᱵᱚ, ᱢᱟᱱᱮ ᱱᱚᱝᱠᱟ ᱛᱟᱞᱟ ᱢᱟᱞᱟ ᱛᱮ ᱴᱷᱚᱠᱚᱨ ᱟᱠᱟᱫᱮᱭᱟ, ᱟᱫᱚ ᱢᱟᱱᱮ ᱞᱟᱡ ᱠᱚ ᱛᱟᱭ ᱯᱩᱴᱷᱩᱡ ᱚᱰᱚᱠ ᱟᱠᱟᱱᱟ, ᱟᱹᱰᱤ ᱵᱟᱝ ᱡᱩᱛᱟᱹ ᱧᱮᱞᱚᱜ ᱠᱟᱱᱟ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱦᱚᱸ ᱜᱟᱹᱰᱤ ᱠᱚ ᱞᱟᱜᱟᱭᱮᱫᱼᱟ, ᱱᱤᱥᱟᱹ ᱠᱟᱛᱮ ᱠᱚ ᱞᱟᱜᱟᱭᱮᱫᱼᱟ ᱟᱨ ᱵᱟᱝ ᱥᱚᱛᱮ ᱛᱮᱠᱚ ᱞᱟᱜᱟᱭᱮᱫ, ᱱᱚᱜᱼᱚ ᱱᱚᱝᱠᱟ ᱟᱹᱰᱤ ᱵᱷᱮᱜᱟᱨᱮ ᱜᱩᱸᱰᱟᱹ ᱟᱠᱟᱫᱮᱭᱟ, ᱢᱮᱱᱠᱷᱟᱱ ᱢᱟᱱᱮ ᱞᱟᱹᱭ ᱛᱮᱦᱚᱸ ᱵᱟᱭ ᱞᱟᱹᱭᱚᱜᱚᱜ ᱠᱟᱱᱟ ᱪᱮᱫ ᱞᱮᱠᱟᱭ ᱜᱩᱸᱰᱟᱹ ᱟᱠᱟᱫᱮᱭᱟ ᱛᱟᱵᱚ, ᱴᱷᱤᱠ ᱜᱮᱭᱟ᱾ ᱚᱱᱟ ᱯᱷᱩᱴᱮᱡᱽ ᱧᱮᱞ ᱠᱟᱛᱮ ᱚᱱᱟ ᱯᱮ ᱴᱷᱤᱠᱟᱹ ᱫᱟᱲᱮᱭᱟᱜᱼᱟ ᱱᱚᱝᱠᱟᱭ ᱜᱩᱸᱰᱟᱹ ᱟᱠᱟᱫᱮᱭᱟ ᱢᱮᱱᱛᱮ, ᱢᱟᱱᱮ ᱟᱹᱰᱤ ᱵᱷᱮᱜᱟᱨᱮ ᱡᱮᱨᱮᱲ ᱟᱠᱟᱫᱮᱭᱟ ᱛᱟᱵᱚ, ᱯᱩᱨᱟᱹ ᱥᱴᱤᱠᱟᱨ ᱞᱮᱠᱟᱭ ᱯᱤᱥᱟᱹᱣ ᱟᱠᱟᱫᱮᱭᱟ᱾ ᱡᱩᱫᱤ ᱜᱮ ᱢᱮᱫᱦᱟ ᱠᱚ ᱦᱩᱱᱟᱹᱝ ᱮ ᱜᱮᱡᱮᱨ ᱠᱮᱫᱮᱭᱟ, ᱮᱱᱠᱷᱟᱱ ᱫᱚ ᱢᱟᱱᱮ ᱚᱲᱟᱜ ᱦᱚᱲ ᱦᱚᱸ ᱵᱟᱠᱚ ᱴᱷᱤᱠᱟᱹ ᱫᱟᱲᱮᱭᱟᱫᱮᱭᱟ ᱦᱩᱱᱟᱹᱝ, ᱴᱷᱤᱠ ᱜᱮᱭᱟ᱾ ᱱᱚᱜᱼᱚ ᱱᱚᱝᱠᱟ ᱟᱹᱰᱤ ᱡᱳᱨᱮ ᱯᱤᱥᱟᱹᱣ ᱟᱠᱟᱫᱮᱭᱟ ᱟᱨ ᱚᱸᱰᱮ ᱟᱹᱰᱤᱜᱟᱱ ᱟᱭᱢᱟ ᱦᱚᱲ ᱠᱚ ᱦᱮᱡ ᱡᱟᱣᱨᱟᱭᱮᱱᱟ, ᱟᱹᱰᱤᱜᱟᱱ ᱢᱟᱱᱮ ᱵᱷᱤᱲ ᱮᱱᱟ ᱠᱚ᱾ ᱟᱨ ᱚᱱᱟ ᱦᱟᱭᱵᱟ ᱜᱟᱹᱰᱤ ᱦᱚᱸ ᱢᱟᱱᱮ ᱞᱳᱰ ᱛᱟᱦᱮᱸᱭᱟ, ᱡᱟᱦᱟᱸ ᱪᱮ ᱱᱚᱣᱟ ᱟᱞᱠᱟᱛᱨᱟ ᱯᱤᱥᱟᱹᱣᱟᱜ ᱡᱟᱦᱟᱸ ᱯᱮ ᱧᱮᱞ ᱟᱠᱟᱫ ᱜᱮᱭᱟ, ᱡᱟᱦᱟᱸ ᱪᱮ ᱨᱳᱰ ᱨᱮᱠᱚ ᱯᱤᱪ ᱮᱜᱼᱟ, ᱚᱱᱟ ᱜᱟᱹᱰᱤ ᱠᱟᱱᱟ ᱛᱟᱵᱚ, ᱴᱷᱤᱠ ᱜᱮᱭᱟ᱾ ᱚᱱᱟᱭ ᱵᱷᱟᱹᱨᱤ ᱟᱠᱟᱫ, ᱢᱮᱱᱠᱷᱟᱱ ᱛᱤᱱᱟᱹᱜ ᱦᱟᱢᱟᱞ ᱛᱟᱦᱮᱸ ᱠᱚᱜᱼᱟ, ᱛᱤᱱᱟᱹᱜ ᱴᱚᱱ ᱢᱮᱱᱟᱜᱼᱟ, ᱟᱨ ᱩᱱᱟᱹᱜ ᱴᱚᱱ ᱛᱮᱢ ᱵᱟᱧᱪᱟᱣᱟ ᱦᱚᱲ? ᱢᱚᱴᱷᱮ ᱢᱚᱴᱷᱮ ᱵᱟᱝᱟ, ᱢᱟᱱᱮ ᱯᱩᱨᱟᱹᱭ ᱯᱤᱥᱟᱹᱣ ᱜᱩᱸᱰᱟᱹ ᱤᱫᱤ ᱢᱮᱭᱟ ᱛᱟᱵᱚ, ᱴᱷᱤᱠ ᱜᱮᱭᱟ᱾ ᱢᱟᱱᱮ ᱡᱟᱦᱟᱱᱟᱜ ᱛᱟᱱᱟᱜ ᱮᱢ ᱨᱤᱫ ᱠᱮᱫ ᱞᱮᱠᱟ, ᱢᱟᱱᱮ ᱡᱮᱨᱮᱲ ᱠᱮᱫ ᱛᱟᱱᱟᱜ, ᱢᱟᱱᱮ ᱡᱮᱨᱮᱲ ᱠᱮᱫ ᱞᱮᱠᱟ, ᱢᱟᱱᱮ ᱚᱱᱠᱟ ᱡᱮᱨᱮᱲ ᱤᱫᱤ ᱟᱠᱟᱫᱮᱭᱟ ᱛᱟᱵᱚ ᱨᱟᱥᱛᱟ ᱨᱮ᱾ ᱚᱱᱟ ᱦᱚᱸ ᱱᱟᱣᱟ ᱫᱷᱟᱨᱟ ᱠᱚ ᱯᱤᱪ ᱟᱠᱟᱫᱼᱟ, ᱢᱟᱱᱮ ᱟᱹᱰᱤ ᱵᱷᱮᱜᱟᱨᱮ ᱡᱮᱨᱮᱲ ᱟᱠᱟᱫᱮᱭᱟ ᱛᱟᱵᱚ᱾ ᱢᱟᱱᱮ ᱧᱮᱞ ᱠᱟᱛᱮ ᱱᱤᱡᱮᱨᱟᱜ ᱵᱚᱦᱚᱜ ᱦᱚᱸ ᱟᱹᱰᱤ ᱠᱷᱟᱨᱟᱯ ᱵᱩᱡᱷᱟᱹᱜ ᱠᱟᱱᱟ᱾ ᱟᱨ ᱟᱯᱮ ᱠᱚ ᱪᱮᱫ ᱤᱧ ᱞᱟᱹᱭ ᱟᱯᱮᱭᱟ, ᱡᱟᱹᱥᱛᱤ ᱨᱚᱲ ᱦᱚᱸ ᱵᱟᱭ ᱚᱰᱚᱠᱚᱜ ᱠᱟᱱᱟ᱾ ᱚᱸᱰᱮ ᱠᱷᱚᱱ ᱜᱮ ᱴᱷᱤᱠᱟᱹ ᱫᱟᱲᱮᱭᱟᱜ ᱯᱮ ᱛᱤᱱᱟᱹᱜ ᱢᱟᱨᱟᱝ ᱮᱠᱥᱤᱰᱮᱱᱴ ᱠᱟᱱᱟ ᱛᱮᱦᱮᱧᱟᱜ, ᱟᱨ ᱟᱠᱚᱣᱟᱜ ᱯᱷᱮᱢᱤᱞᱤ ᱨᱮ ᱪᱮᱫ ᱞᱮᱠᱟ ᱛᱮᱦᱮᱧᱟᱜ ᱢᱟᱱᱮ ᱫᱩᱠᱷᱟᱹᱞᱤ, ᱪᱮᱫ ᱞᱮᱠᱟ ᱫᱩᱠ ᱵᱩᱡᱷᱟᱹᱜ ᱠᱟᱱᱟ ᱟᱠᱚᱣᱟᱜ ᱯᱷᱮᱢᱤᱞᱤ ᱨᱮ᱾ ᱟᱨ ᱱᱟᱥᱮᱱᱟᱜ ᱱᱟᱦᱟᱜ ᱵᱷᱤᱰᱤᱭᱳ ᱠᱞᱤᱯ ᱤᱧ ᱫᱮᱠᱷᱟᱣ ᱟᱯᱮᱭᱟ, ᱢᱟᱱᱮ ᱵᱞᱚᱨ ᱧᱚᱜ ᱠᱟᱛᱮᱱ, ᱟᱨ ᱱᱚᱝᱠᱟ ᱱᱟᱦᱟᱜ ᱥᱟᱢᱱᱟ ᱥᱟᱢᱱᱤ ᱫᱮᱠᱷᱟᱣ ᱱᱟᱦᱟᱜ ᱛᱟᱵᱚ ᱵᱟᱭ ᱜᱟᱱᱚᱜᱼᱟ, ᱪᱮᱫᱟᱜ ᱥᱮ ᱤᱭᱩᱴᱩᱵᱽ ᱨᱮ ᱮᱞᱟᱣ ᱵᱟᱹᱪᱩᱜᱼᱟ᱾ ᱚᱱᱟ ᱦᱤᱥᱟᱹᱵ ᱛᱮ ᱱᱟᱦᱟᱜ ᱱᱟᱥᱮᱱᱟᱜ ᱫᱷᱩᱸᱫᱽᱞᱩ ᱠᱟᱛᱮᱱ, ᱢᱮᱱᱫᱚ ᱵᱞᱚᱨ ᱠᱟᱛᱮᱧ ᱫᱮᱠᱷᱟᱣ ᱟᱯᱮᱭᱟ, ᱱᱟᱥᱮᱱᱟᱜ ᱚᱸᱰᱮ ᱠᱷᱚᱱ ᱱᱟᱦᱟᱜ ᱴᱷᱤᱠᱟᱹ ᱫᱟᱲᱮᱭᱟᱜ ᱯᱮ᱾ ᱟᱨ ᱡᱟᱦᱟᱸᱭ ᱠᱚ ᱱᱟᱦᱟᱜ ᱱᱚᱝᱠᱟ ᱦᱳᱣᱟᱴᱥᱚᱯ ᱢᱟᱫᱽᱫᱷᱚᱢ ᱠᱚᱛᱮ ᱯᱮ ᱧᱟᱢ ᱟᱠᱟᱫ ᱛᱟᱵᱚ, ᱜᱨᱩᱯ ᱠᱚᱨᱮ ᱢᱮᱱᱟᱜ ᱯᱮᱭᱟ, ᱤᱱᱟᱹ ᱠᱷᱟᱱ ᱫᱚ ᱦᱳᱣᱟᱴᱥᱚᱯ ᱢᱟᱫᱽᱫᱷᱚᱢ ᱠᱚᱛᱮ ᱯᱮ ᱧᱮᱞ ᱠᱟᱜᱼᱟ ᱟᱨ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱠᱤᱱᱛᱩ ᱡᱚᱛᱚ ᱦᱚᱲ ᱱᱟᱦᱟᱜ ᱵᱟᱠᱚ ᱵᱟᱲᱟᱭᱟ ᱚᱠᱟ ᱨᱮᱭᱟᱜ ᱠᱟᱱᱟ ᱢᱮᱱᱛᱮ, ᱟᱹᱰᱤ ᱡᱳᱨ ᱠᱚ ᱠᱩᱞᱤ ᱠᱟᱱᱟ ᱛᱟᱵᱚ ᱦᱳᱣᱟᱴᱥᱚᱯ ᱜᱨᱩᱯ ᱠᱚᱨᱮ᱾ ᱚᱱᱟ ᱦᱤᱥᱟᱹᱵ ᱛᱮ ᱱᱟᱦᱟᱜ ᱤᱧ ᱟᱥᱟ ᱠᱮᱜᱼᱟ ᱤᱧ ᱦᱚᱸ, ᱪᱚᱞᱚ ᱤᱧ ᱵᱷᱤᱰᱤᱭᱳ ᱢᱤᱫᱴᱟᱝ ᱵᱮᱱᱟᱣᱟᱹᱧ ᱠᱷᱟᱴᱚ ᱫᱷᱟᱨᱟ, ᱟᱨᱤᱧ ᱞᱟᱹᱭ ᱥᱚᱫᱚᱨ ᱟᱠᱚᱣᱟ ᱟᱨ ᱚᱠᱟ ᱨᱮᱭᱟᱜ ᱠᱟᱱᱟ ᱢᱮᱱᱛᱮ, ᱪᱮᱫ ᱞᱮᱠᱟᱱ ᱵᱷᱤᱰᱤᱭᱳ ᱠᱟᱱᱟ ᱢᱮᱱᱛᱮ᱾ ᱛᱚ ᱱᱚᱜᱼᱚ ᱱᱚᱝᱠᱟ ᱟᱯᱮ ᱠᱚ ᱥᱟᱱᱟᱢ ᱠᱚᱧ ᱞᱟᱹᱭ ᱥᱚᱫᱚᱨ ᱟᱯᱮ ᱠᱟᱱᱟ᱾ ᱟᱨ ᱞᱩᱛᱩᱨ ᱵᱤᱫ ᱠᱟᱛᱮ ᱯᱮ ᱟᱸᱡᱚᱢᱟ ᱛᱟᱵᱚ, ᱟᱞᱚ ᱯᱮ ᱦᱤᱲᱤᱧᱟ᱾ ᱡᱟᱦᱟᱸ ᱛᱤᱥ ᱜᱮᱯᱮ ᱦᱤᱡᱩᱜ ᱥᱮᱱᱚᱜᱼᱟ ᱡᱟᱦᱟᱸ ᱥᱮᱫ ᱜᱮ, ᱢᱟᱱᱮ ᱢᱮᱱ ᱨᱳᱰ ᱛᱮ ᱦᱩᱭᱮᱱ, ᱟᱨ ᱵᱟᱠᱷᱟᱱ ᱫᱚ ᱠᱟᱸᱪᱟ ᱨᱳᱰ ᱛᱮ ᱦᱩᱭᱮᱱ, ᱟᱨ ᱵᱟᱠᱷᱟᱱ ᱫᱚ ᱥᱟᱜᱟᱲ ᱨᱳᱰ ᱛᱮ ᱦᱩᱭᱮᱱ, ᱟᱨ ᱵᱟᱠᱷᱟᱱ ᱫᱚ ᱵᱩᱨᱩ ᱦᱚᱨ ᱛᱮ ᱦᱩᱭᱮᱱ, ᱟᱨ ᱵᱟᱠᱷᱟᱱ ᱜᱚᱰᱟ ᱦᱚᱨ ᱛᱮ ᱦᱩᱭᱮᱱ, ᱴᱷᱤᱠ ᱜᱮᱭᱟ᱾ ᱱᱮᱛᱟᱨ ᱫᱚ ᱜᱚᱴᱟ ᱯᱟᱲᱟ ᱜᱮ ᱛᱟᱭᱚᱢ ᱢᱟᱲᱟᱝ ᱱᱚᱡᱚᱨ ᱧᱚᱜ ᱠᱟᱛᱮ ᱦᱤᱡᱩᱜ ᱥᱮᱱᱚᱜ ᱢᱟ, ᱟᱨ ᱵᱟᱠᱷᱟᱱ ᱫᱚ ᱢᱟᱱᱮ ᱚᱠᱟ ᱠᱚᱨᱮ ᱱᱚᱝᱠᱟ ᱮᱴᱠᱮᱴᱚᱬᱮ ᱦᱩᱭᱩᱜᱼᱟ, ᱢᱟᱱᱮ ᱚᱱᱠᱟᱭ ᱯᱤᱥᱟᱹᱣ ᱜᱚᱫ ᱠᱟᱢᱟ, ᱚᱲᱟᱜ ᱦᱚᱲ ᱦᱚᱸ ᱵᱟᱭ ᱴᱷᱤᱠᱟᱹ ᱢᱮᱭᱟ, ᱥᱴᱤᱠᱟᱨ ᱞᱮᱠᱟᱢ ᱞᱟᱴᱷᱟᱜᱼᱟ ᱛᱟᱵᱚ, ᱴᱷᱤᱠ ᱜᱮᱭᱟ᱾ ᱱᱚᱜᱼᱚ ᱱᱚᱝᱠᱟ᱾ ᱟᱨ ᱱᱤᱛᱚᱜ ᱢᱟ ᱱᱟᱦᱟᱜ ᱥᱤᱛᱩᱝ ᱫᱤᱱ ᱥᱮᱴᱮᱨᱚᱜ ᱠᱟᱱᱟ, ᱟᱹᱰᱤ ᱡᱳᱨ ᱫᱷᱩᱲᱤ, ᱟᱹᱰᱤ ᱡᱳᱨ ᱢᱟᱱᱮ ᱜᱩᱸᱰᱟᱹ ᱠᱚ ᱚᱴᱟᱝᱚᱜᱼᱟ, ᱜᱟᱹᱰᱤ ᱯᱟᱨᱚᱢ ᱛᱟᱨᱟ ᱢᱟᱱᱮ ᱫᱷᱩᱲᱤ ᱚᱱᱠᱟ ᱰᱤᱜᱽᱞᱟᱹ ᱰᱤᱜᱽᱞᱤ ᱚᱴᱟᱝᱚᱜᱼᱟ, ᱢᱟᱱᱮ ᱢᱤᱫᱴᱟᱝ ᱡᱟᱭᱜᱟ ᱠᱷᱚᱱ ᱟᱨ ᱢᱤᱫᱴᱟᱝ ᱡᱟᱭᱜᱟ ᱥᱮᱴᱮᱨᱚᱜ ᱛᱮᱫᱚ ᱯᱟᱨᱚᱴᱤ ᱟᱹᱠᱷᱨᱤᱧ ᱞᱮᱠᱟᱢ ᱧᱮᱞᱚᱜᱼᱟ, ᱴᱷᱤᱠ ᱜᱮᱭᱟ᱾ ᱱᱚᱜᱼᱚ ᱱᱚᱝᱠᱟ ᱦᱚᱸ ᱦᱩᱭᱩᱜ ᱠᱟᱱ ᱜᱮᱭᱟ ᱛᱟᱵᱚ ᱫᱤᱥᱚᱢ ᱫᱩᱱᱤᱭᱟᱹ ᱨᱮ᱾ ᱟᱨ ᱴᱷᱤᱠ ᱜᱮᱭᱟ, ᱛᱚᱵᱮ ᱱᱟᱥᱮᱱᱟᱜ ᱠᱷᱟᱴᱚ ᱢᱟᱪᱷᱟᱛᱮ ᱟᱯᱮ ᱠᱚ ᱪᱤᱨᱜᱟᱹᱞ ᱫᱚᱦᱚ ᱠᱟᱜ ᱯᱮᱭᱟ᱾ ᱟᱨ ᱤᱧ ᱯᱟᱥᱴᱟ ᱥᱮᱫ ᱠᱷᱚᱱ ᱱᱮᱦᱚᱨ ᱛᱟᱦᱮᱱ ᱠᱟᱱᱟ, ᱟᱯᱮ ᱱᱚᱝᱠᱟ ᱦᱤᱴᱟᱹᱝ ᱡᱟᱲᱟᱝ ᱟᱞᱚᱯᱮ ᱛᱟᱲᱟᱢᱟ ᱛᱟᱵᱚ, ᱨᱟᱥᱛᱟ ᱠᱚᱛᱮ ᱟᱹᱰᱤ ᱡᱳᱨ ᱢᱚᱱ ᱫᱷᱮᱭᱟᱱ ᱠᱟᱛᱮ ᱛᱟᱲᱟᱢ ᱯᱮ, ᱟᱹᱰᱤ ᱵᱮᱦᱳᱥ ᱠᱟᱛᱮ ᱦᱚᱸ ᱟᱞᱚᱯᱮ ᱛᱟᱲᱟᱢᱟ᱾ ᱵᱟᱠᱷᱟᱱ ᱯᱷᱳᱱ ᱛᱮ ᱠᱟᱛᱷᱟ ᱠᱟᱛᱷᱟ ᱛᱮᱢ ᱪᱟᱞᱟᱜᱼᱟ, ᱦᱟᱱᱛᱮ ᱛᱟᱭᱚᱢ ᱢᱟᱲᱟᱝ ᱫᱚ ᱪᱮᱫ ᱦᱚᱸ ᱱᱚᱡᱚᱨ ᱵᱟᱢ ᱫᱚᱦᱚ ᱠᱟᱜᱼᱟ, ᱚᱠᱟᱨᱮᱢ ᱛᱚᱦᱚᱫᱚᱜᱼᱟ, ᱚᱠᱚᱭ ᱴᱷᱚᱠᱚᱨ ᱢᱮᱭᱟ, ᱚᱠᱚᱭ ᱪᱤᱠᱟᱹ ᱢᱮᱭᱟ, ᱚᱠᱟ ᱰᱷᱚᱰᱟ ᱨᱮᱢ ᱧᱩᱨᱩᱜᱼᱟ, ᱪᱮᱫ ᱦᱚᱸ ᱢᱟᱱᱮ ᱦᱩᱥ ᱜᱮᱛᱟᱢ ᱵᱟᱭ ᱛᱟᱦᱮᱱᱟ᱾ ᱛᱚ ᱚᱱᱟ ᱠᱚ ᱱᱟᱥᱮᱱᱟᱜ ᱥᱟᱢᱴᱟᱣ ᱛᱟᱦᱮᱱ ᱞᱟᱹᱜᱤᱫ ᱛᱮ, ᱱᱟᱥᱮᱱᱟᱜ ᱦᱩᱥ ᱨᱮ ᱛᱟᱦᱮᱱ ᱞᱟᱹᱜᱤᱫ ᱛᱮᱠᱷᱟᱱ ᱫᱚ ᱱᱟᱥᱮᱱᱟᱜ ᱟᱯᱮ ᱩᱭᱦᱟᱹᱨ ᱫᱚᱦᱚ ᱞᱟᱹᱠᱛᱤ ᱠᱟᱱ ᱜᱮᱭᱟ᱾ ᱟᱨ ᱟᱹᱰᱤ ᱟᱹᱛᱷᱟᱹᱲᱤ ᱡᱟᱦᱟᱸ ᱥᱮᱫ ᱟᱹᱰᱤ ᱦᱚᱨᱚᱵᱚᱨᱚ ᱟᱞᱚᱯᱮ ᱪᱟᱞᱟᱜᱼᱟ ᱛᱟᱵᱚ, ᱴᱷᱤᱠ ᱜᱮᱭᱟ? ᱛᱚ ᱱᱚᱜᱼᱚ ᱱᱚᱝᱠᱟ᱾ ᱛᱚ ᱴᱷᱤᱠ ᱜᱮᱭᱟ, ᱫᱮᱞᱟ ᱚᱱᱟ ᱵᱷᱤᱰᱤᱭᱳ ᱵᱚᱱ ᱧᱮᱞ ᱧᱚᱜᱟ ᱪᱮᱫ ᱞᱮᱠᱟ ᱮᱠᱥᱤᱰᱮᱱᱴ ᱦᱩᱭ ᱟᱠᱟᱱᱟ᱾ ᱛᱚ ᱪᱚᱞᱚ᱾ ᱟᱨ ᱦᱚᱸ ᱜᱟᱛᱮ ᱠᱚ, ᱱᱚᱜᱼᱚ ᱱᱚᱝᱠᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱱᱟᱦᱟᱜ ᱡᱚᱲᱟᱣ ᱛᱟᱦᱮᱸ ᱠᱚᱜ ᱯᱮ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱞᱚᱜ ᱨᱮ ᱟᱯᱮ ᱠᱚ ᱥᱟᱶ ᱜᱟᱞᱚᱪ ᱦᱩᱭᱩᱜᱼᱟ ᱟᱨ ᱱᱟᱯᱟᱭ ᱱᱟᱯᱟᱭ ᱵᱞᱚᱜ ᱨᱮ ᱟᱯᱮ ᱠᱚ ᱮᱱᱴᱟᱨᱴᱮᱱᱢᱮᱱᱴ ᱦᱟᱛᱟᱣ ᱦᱚᱪᱚ ᱞᱟᱹᱜᱤᱫ ᱟᱨᱦᱚᱸ ᱱᱟᱯᱟᱭ ᱱᱟᱯᱟᱭ ᱵᱞᱚᱜ ᱵᱮᱱᱟᱣ ᱞᱟᱹᱜᱤᱫ ᱤᱧ ᱪᱮᱥᱴᱟᱭᱟ᱾ ᱛᱚ ᱴᱷᱤᱠ ᱜᱮᱭᱟ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱟᱹᱰᱤᱜᱟᱱ ᱟᱭᱢᱟ ᱵᱞᱚᱜ ᱦᱚᱸᱞᱤᱧ ᱟᱹᱜᱩᱭ ᱜᱮᱭᱟ ᱱᱟᱦᱟᱜ, ᱴᱷᱤᱠ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱫᱩᱠᱷᱟᱹᱞᱤ ᱵᱷᱤᱰᱤᱭᱳ ᱠᱟᱱᱟ ᱛᱟᱵᱚ ᱛᱮᱦᱮᱧᱟᱜ ᱫᱚ, ᱟᱹᱰᱤ ᱫᱩᱠᱷᱟᱹᱞᱤ ᱵᱩᱡᱷᱟᱹᱜ ᱠᱟᱱᱟ, ᱱᱤᱡᱮ ᱦᱚᱸ ᱟᱹᱰᱤ ᱫᱩᱠ ᱵᱩᱡᱷᱟᱹᱜ ᱠᱟᱱᱟ ᱟᱨ ᱟᱠᱚᱣᱟᱜ ᱯᱷᱮᱢᱤᱞᱤ ᱨᱮᱢᱟ ᱛᱟᱹᱦᱩ ᱫᱩᱠ ᱵᱩᱡᱷᱟᱹᱜ ᱠᱟᱱᱟ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱩᱱᱤ ᱫᱚ ᱱᱟᱦᱟᱜ ᱡᱟᱹᱛᱤ ᱨᱮᱫᱚ ᱞᱟᱲᱠᱟ ᱠᱚᱲᱟ ᱠᱟᱱᱟᱭ ᱛᱟᱵᱚ, ᱟᱨ ᱧᱩᱛᱩᱢ ᱠᱚᱫᱚ ᱱᱟᱦᱟᱜ ᱵᱟᱹᱧ ᱵᱟᱲᱟᱭᱟ ᱪᱤᱞᱤ ᱧᱩᱛᱩᱢᱟᱭᱟ, ᱛᱚ ᱚᱱᱟ ᱞᱟᱹᱜᱤᱫ ᱤᱠᱟᱹ ᱞᱤᱧ ᱠᱷᱚᱡᱚᱜ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱠᱷᱟᱴᱚ ᱢᱟᱪᱷᱟᱛᱮ ᱵᱟᱲᱟᱭ ᱦᱚᱪᱚ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱛᱮᱦᱮᱧᱟᱜ ᱫᱤᱱ ᱨᱮ ᱢᱟᱱᱮ ᱟᱹᱰᱤ ᱵᱷᱮᱜᱟᱨ ᱜᱮ ᱛᱟᱵᱚ ᱮᱠᱥᱤᱰᱮᱱᱴ ᱫᱚ, ᱟᱨ ᱚᱱᱠᱟ ᱜᱮ ᱱᱟᱦᱟᱜ ᱟᱨᱦᱚᱸ ᱟᱹᱰᱤᱜᱟᱱ ᱟᱭᱢᱟ ᱡᱟᱭᱜᱟ ᱨᱮ ᱚᱱᱠᱟ ᱜᱮ ᱮᱠᱥᱤᱰᱮᱱᱴ ᱠᱚᱫᱚ ᱦᱩᱭᱩᱜ ᱠᱟᱱ ᱜᱮᱭᱟ, ᱠᱤᱱᱛᱩ ᱱᱚᱰᱮ ᱞᱮᱠᱟ ᱫᱚ ᱱᱟᱦᱟᱜ ᱵᱟᱭ ᱦᱩᱭ ᱟᱠᱟᱱᱟ ᱯᱟᱞᱮᱱ᱾ ᱚᱱᱠᱟ ᱪᱮᱦᱨᱟᱭ ᱯᱤᱥᱟᱹᱣ ᱟᱠᱟᱫᱮᱭᱟ, ᱢᱟᱱᱮ ᱯᱩᱨᱟᱹ ᱡᱮᱨᱮᱲ ᱥᱚᱢᱟᱱᱟ ᱞᱮᱠᱟ ᱛᱟᱵᱚ ᱨᱟᱥᱛᱟ ᱨᱮ, ᱢᱟᱱᱮ ᱧᱮᱞ ᱠᱟᱛᱮ ᱵᱚᱦᱚᱜ ᱠᱚ ᱠᱷᱟᱨᱟᱯ ᱜᱮ ᱵᱩᱡᱷᱟᱹᱜ ᱠᱟᱱᱟ ᱱᱤᱡᱮ ᱛᱮᱦᱚᱸ᱾ ᱟᱨ ᱱᱚᱜᱼᱚ ᱱᱚᱝᱠᱟ ᱢᱤᱫᱴᱟᱝ ᱠᱟᱴᱟ ᱫᱚ ᱱᱟᱦᱟᱜ ᱛᱟᱵᱚ ᱯᱩᱨᱟᱹ ᱜᱩᱸᱰᱟᱹ ᱪᱟᱵᱟ ᱟᱠᱟᱫ, ᱞᱟᱡ ᱠᱚ ᱯᱩᱨᱟᱹ ᱚᱰᱚᱠ ᱟᱠᱟᱱᱟ, ᱵᱤᱠᱚᱨ ᱵᱚᱠᱚᱨ ᱯᱩᱨᱟᱹ ᱵᱷᱚᱭᱚᱝᱠᱚᱨ᱾ ᱟᱨ ᱵᱚᱦᱚᱜ ᱥᱮᱫ ᱱᱟᱦᱟᱜ ᱢᱮᱱᱟᱜᱼᱟ ᱛᱟᱵᱚ ᱦᱚᱲᱢᱚ, ᱱᱚᱣᱟ ᱠᱚᱲᱟᱢ ᱠᱷᱚᱱ ᱪᱮᱛᱟᱱ ᱥᱮᱫ ᱫᱚ ᱱᱟᱦᱟᱜ ᱢᱮᱱᱟᱜ ᱧᱚᱜ ᱜᱮᱭᱟ ᱛᱟᱭ, ᱞᱟᱥ ᱛᱟᱭ ᱢᱮᱱᱟᱜ ᱜᱮᱭᱟ, ᱚᱱᱟ ᱫᱚ ᱴᱷᱤᱠᱟᱹᱜ ᱠᱟᱱᱟ᱾ ᱟᱨ ᱟᱡᱟᱜ ᱦᱩᱲᱩ ᱵᱷᱟᱹᱨᱤ ᱜᱟᱹᱰᱤ ᱠᱚᱫᱚ ᱛᱟᱭ ᱦᱟᱱᱟ ᱥᱟᱭᱤᱰ ᱥᱮᱫ ᱱᱟᱦᱟᱜ ᱜᱷᱚᱞᱴᱟᱣ ᱟᱠᱟᱱᱟ ᱛᱟᱵᱚ, ᱴᱷᱤᱠ ᱜᱮᱭᱟ᱾ ᱛᱚ ᱟᱹᱰᱤ ᱵᱟᱝ ᱡᱩᱛᱟᱹᱭ ᱴᱷᱚᱠᱚᱨ ᱟᱠᱟᱫᱟ᱾ ᱛᱚ ᱱᱚᱰᱮ ᱠᱷᱚᱱᱟᱜ ᱟᱯᱮ ᱴᱷᱤᱠᱟᱹᱭ ᱯᱮ ᱪᱮᱫ ᱞᱮᱠᱟ ᱠᱚ ᱞᱟᱜᱟᱭᱮᱫᱼᱟ ᱰᱨᱟᱭᱵᱷᱟᱨ ᱠᱚ, ᱟᱨ ᱩᱱᱟᱹᱜ ᱪᱮᱦᱨᱟ ᱢᱟᱱᱮ ᱢᱮᱱ ᱨᱳᱰ ᱨᱮ, ᱢᱮᱱᱫᱚ ᱯᱤᱪ ᱨᱳᱰ ᱨᱮ ᱛᱟᱵᱚ ᱩᱱᱟᱹᱜ ᱥᱤᱫᱷᱟᱹ ᱨᱳᱰ ᱨᱮ ᱴᱷᱚᱠᱚᱨ ᱟᱠᱟᱫᱟᱭ᱾ ᱰᱨᱟᱭᱵᱷᱟᱨᱟᱜ ᱜᱟᱹᱞᱛᱤ ᱠᱟᱱᱟ ᱪᱮ ᱩᱱᱤ ᱵᱟᱭᱤᱠ ᱵᱟᱞᱟᱣᱟᱜ ᱜᱟᱹᱞᱛᱤ ᱠᱟᱱᱟ? ᱟᱯᱮ ᱚᱸᱰᱮ ᱠᱷᱚᱱ ᱦᱟᱸᱜ ᱠᱚᱞᱯᱚᱱᱟᱭ ᱯᱮ, ᱵᱤᱪᱟᱨ ᱯᱮ ᱚᱠᱚᱭᱟᱜ ᱜᱟᱹᱞᱛᱤ ᱠᱟᱱᱟ ᱛᱟᱹᱠᱤᱱ᱾ ᱛᱚ ᱩᱱᱤ, ᱟᱹᱞᱤᱧᱟᱜ ᱩᱭᱦᱟᱹᱨ ᱛᱮᱢᱟ ᱟᱡᱟᱜ ᱥᱟᱭᱤᱰ ᱛᱮᱜᱮ ᱥᱮᱱᱚᱜ ᱠᱟᱱᱟᱭ ᱩᱱᱤ ᱦᱩᱲᱩ ᱯᱤᱥᱟᱹᱣᱤᱡ ᱦᱚᱲ ᱱᱟᱦᱟᱜ, ᱡᱟᱦᱟᱸᱭ ᱞᱟᱲᱠᱟ ᱠᱚᱲᱟᱭ ᱴᱷᱚᱠᱚᱨ ᱜᱚᱡ ᱦᱚᱪᱚᱭᱮᱱᱟ ᱛᱮᱦᱮᱧ᱾ ᱟᱨ ᱩᱱᱤ ᱦᱟᱭᱵᱟ ᱵᱟᱞᱟ ᱢᱟᱱᱮ ᱚᱠᱟ ᱥᱮᱫ ᱛᱮ ᱞᱟᱜᱟ ᱟᱠᱟᱫᱼᱟᱭ, ᱛᱤᱱᱟᱹᱜ ᱡᱳᱨᱮ ᱞᱟᱜᱟ ᱟᱠᱟᱫᱼᱟ, ᱧᱩ ᱠᱟᱛᱮ ᱞᱟᱜᱟ ᱟᱠᱟᱫᱼᱟᱭ ᱪᱮ ᱥᱚᱛᱮ ᱛᱮ ᱞᱟᱜᱟ ᱟᱠᱟᱫᱼᱟᱭ, ᱚᱱᱟ ᱵᱟᱵᱚ ᱞᱟᱹᱭ ᱫᱟᱲᱮᱭᱟᱜ ᱠᱟᱱᱟ᱾ ᱠᱤᱱᱛᱩ ᱢᱟᱱᱮ ᱴᱷᱚᱠᱚᱨ ᱜᱩᱸᱰᱟᱹ ᱠᱟᱛᱮᱱ ᱦᱟᱱᱟ 20-30 ᱯᱷᱩᱴ ᱥᱟᱺᱜᱤᱧ ᱨᱮ ᱱᱟᱦᱟᱜ ᱜᱟᱹᱰᱤ ᱛᱤᱸᱜᱩ ᱟᱠᱟᱫᱼᱟᱭ ᱛᱟᱵᱚ, ᱢᱮᱱᱫᱚ ᱯᱩᱨᱟᱹ ᱯᱤᱥᱟᱹᱣ ᱜᱩᱸᱰᱟᱹ ᱠᱟᱛᱮᱫ, ᱯᱩᱨᱟᱹ ᱯᱤᱥᱟᱹᱣ ᱜᱩᱸᱰᱟᱹ ᱠᱟᱛᱮ ᱛᱤᱸᱜᱩ ᱟᱠᱟᱫᱼᱟᱭ ᱢᱟᱲᱟᱝ ᱨᱮ᱾ ᱟᱨ ᱟᱹᱰᱤ ᱵᱷᱚᱭᱚᱝᱠᱚᱨ ᱮᱠᱥᱤᱰᱮᱱᱴ ᱫᱚ ᱦᱩᱭ ᱟᱠᱟᱱᱟ ᱛᱮᱦᱮᱧ ᱥᱮᱛᱟᱜ ᱥᱮᱛᱟᱜ ᱨᱮ᱾ ᱡᱟᱦᱳ ᱱᱚᱝᱠᱟᱱᱟᱜ ᱠᱷᱚᱵᱚᱨ ᱟᱸᱡᱚᱢ ᱠᱟᱛᱮ ᱚᱱᱠᱟ ᱵᱚᱦᱚᱜ ᱠᱚ ᱠᱷᱟᱨᱟᱯ ᱜᱮ ᱵᱩᱡᱷᱟᱹᱜ ᱠᱟᱱᱟ, ᱢᱟᱱᱮ ᱡᱟᱦᱟᱸ ᱥᱮᱱ ᱥᱮᱱᱚᱜ ᱦᱤᱡᱩᱜ ᱦᱚᱸ ᱵᱚᱛᱚᱨᱚᱜᱼᱟ ᱛᱟᱵᱚ, ᱴᱷᱤᱠ ᱜᱮᱭᱟ᱾ ᱚᱱᱟ ᱦᱤᱥᱟᱹᱵ ᱛᱮ ᱟᱯᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱪᱤᱨᱜᱟᱹᱞ ᱧᱚᱜ ᱠᱟᱛᱮ ᱦᱤᱡᱩᱜ ᱥᱮᱱᱚᱜ ᱢᱟ ᱛᱟᱵᱚ, ᱡᱟᱹᱥᱛᱤ ᱜᱟᱹᱰᱤ ᱢᱚᱴᱚᱨ ᱟᱞᱚᱯᱮ ᱞᱟᱜᱟᱭᱟ᱾ ᱟᱨ ᱚᱱᱟ ᱥᱟᱶ ᱥᱟᱶᱛᱮ ᱱᱤᱡᱮᱨᱟᱜ ᱥᱟᱭᱤᱰ ᱠᱚᱛᱮ ᱜᱮ ᱥᱮᱱᱚᱜ ᱢᱟ, ᱟᱨ ᱛᱟᱭᱚᱢ ᱢᱟᱲᱟᱝ ᱵᱟᱱᱟᱨ ᱥᱮᱫ ᱜᱮ ᱱᱚᱡᱚᱨ ᱫᱚ ᱫᱚᱦᱚ ᱫᱚᱨᱠᱟᱨ ᱠᱟᱱ ᱜᱮᱭᱟ᱾ ᱟᱨ ᱱᱚᱝᱠᱟᱱᱟᱜ ᱢᱟᱱᱮ ᱦᱤᱡᱩᱜ ᱠᱟᱱ ᱫᱤᱱ ᱨᱮ ᱟᱨᱦᱚᱸ ᱜᱷᱚᱴᱚᱱᱟ ᱚᱜᱷᱚᱴᱚᱱ ᱦᱩᱭ ᱫᱟᱲᱮᱭᱟᱜᱼᱟ, ᱛᱚ ᱚᱱᱟ ᱠᱚ, ᱚᱱᱟ ᱚᱱᱟ ᱠᱚ ᱵᱟᱰᱟᱭ ᱦᱚᱪᱚ ᱞᱟᱹᱜᱤᱫ ᱛᱮ ᱟᱯᱮ ᱥᱟᱱᱟᱢ ᱠᱚᱧ ᱪᱤᱨᱜᱟᱹᱞ ᱫᱚᱦᱚ ᱠᱟᱯᱮ ᱠᱟᱱᱟ, ᱱᱚᱝᱠᱟ ᱟᱞᱚᱯᱮ ᱦᱤᱡᱩᱜ ᱥᱮᱱᱚᱜᱼᱟ ᱛᱟᱵᱚ ᱟᱹᱛᱷᱟᱹᱣᱲᱤ᱾ ᱢᱟᱱᱮ ᱫᱩᱭᱞᱟᱹ ᱯᱟᱭᱞᱟ ᱠᱚ ᱞᱟᱜᱟᱭᱟ᱾ ᱱᱮᱛᱟᱨᱟᱜ ᱜᱟᱹᱰᱤ ᱠᱚᱢᱟ ᱯᱮ ᱵᱟᱰᱟᱭ ᱜᱮᱭᱟ, ᱱᱚᱜᱼᱚᱭ ᱮᱠᱥᱤᱰᱮᱱᱴ ᱡᱟᱦᱟᱸ ᱛᱤᱱᱟᱹᱜ ᱡᱟᱭᱜᱟ ᱨᱮ ᱦᱩᱭᱩᱜ ᱠᱟᱱᱟ, ᱱᱩᱠᱩ ᱫᱚ ᱤᱱᱠᱟᱹ ᱞᱟᱜᱟ ᱛᱮᱫᱚ ᱵᱟᱠᱚ ᱞᱟᱜᱟᱭᱟ, ᱤᱱᱠᱟᱹ ᱞᱟᱜᱟ ᱛᱮᱫᱚ ᱮᱠᱥᱤᱰᱮᱱᱴ ᱵᱟᱭ ᱦᱩᱭᱩᱜ ᱠᱟᱱᱟ᱾ ᱟᱹᱰᱤ ᱦᱚᱭ ᱫᱟᱜ ᱞᱮᱠᱟ ᱠᱚ ᱞᱟᱜᱟᱭᱟ ᱛᱟᱵᱚ, ᱵᱟᱰᱟᱭᱟᱯᱮ, ᱦᱚᱭ ᱫᱟᱜ ᱞᱮᱠᱟ ᱠᱚ ᱞᱟᱜᱟᱭᱟ᱾ ᱢᱟᱱᱮ ᱱᱚᱝᱠᱟᱢ ᱠᱚᱭᱚᱜᱟ, ᱱᱚᱝᱠᱟ ᱜᱮᱢ ᱠᱚᱭᱚᱜ ᱯᱟᱨᱚᱢᱟ ᱛᱟᱵᱚ, ᱴᱷᱤᱠ ᱜᱮᱭᱟ, ᱢᱟᱱᱮ ᱴᱟᱴᱠᱟ ᱯᱟᱨᱚᱢᱚᱜᱼᱟ, ᱥᱚᱡ ᱢᱟᱹᱨᱤ ᱯᱟᱨᱚᱢᱚᱜᱼᱟ, ᱴᱷᱤᱠ ᱜᱮᱭᱟ᱾ ᱟᱨ ᱚᱸᱰᱮ ᱫᱚ ᱦᱚᱲᱢᱚ ᱛᱤ ᱡᱟᱸᱜᱟ ᱪᱮᱛᱟᱛ ᱦᱚᱸ ᱛᱟᱢ ᱵᱟᱭ ᱛᱟᱦᱮᱱᱟ, ᱥᱴᱤᱠᱟᱨ ᱞᱮᱠᱟᱢ ᱞᱟᱴᱷᱟᱜᱼᱟ ᱨᱟᱥᱛᱟ ᱨᱮ ᱛᱟᱵᱚ, ᱴᱷᱤᱠᱟᱹᱭᱟ ᱯᱮ᱾ ᱛᱚ ᱱᱚᱜᱼᱚ ᱱᱚᱝᱠᱟ ᱢᱟᱱᱮ ᱟᱹᱰᱤ ᱵᱷᱚᱭᱚᱝᱠᱚᱨ ᱛᱮᱦᱮᱧᱟᱜ ᱮᱠᱥᱤᱰᱮᱱᱴ ᱦᱩᱭ ᱟᱠᱟᱱᱟ᱾ ᱟᱨ ᱱᱚᱣᱟ ᱮᱠᱥᱤᱰᱮᱱᱴ ᱨᱮ ᱢᱟᱱᱮ ᱵᱟᱭ ᱨᱚᱲᱚᱜᱚᱜᱼᱟ ᱛᱮᱦᱮᱧ ᱪᱮᱫ ᱦᱩᱭᱩᱜᱼᱟ, ᱛᱮᱦᱮᱧ ᱚᱱᱟ ᱡᱚᱛᱚ ᱦᱚᱲᱟᱜ ᱵᱟᱭ ᱨᱚᱲᱚᱜᱚᱜᱼᱟ᱾ ᱟᱨ ᱛᱮᱦᱮᱧ ᱞᱮᱠᱟᱱ ᱫᱤᱱ ᱨᱮ ᱢᱟᱱᱮ ᱩᱱᱟᱹᱜ ᱢᱟᱱᱮ ᱵᱷᱚᱭᱚᱝᱠᱚᱨ ᱦᱩᱭ ᱟᱠᱟᱱᱟ, ᱡᱟᱦᱟᱸ ᱪᱮ ᱱᱟᱦᱟᱜ ᱢᱟᱱᱮ ᱟᱸᱡᱚᱢ ᱛᱚᱨᱟ ᱦᱟᱦᱟᱲᱟᱢ ᱵᱩᱡᱷᱟᱹᱣ ᱜᱚᱫᱟ᱾ ᱟᱨ ᱥᱮᱛᱟᱜ ᱥᱮᱛᱟᱜ ᱨᱮ ᱠᱷᱚᱵᱚᱨ ᱵᱟᱲᱟᱭᱮᱱᱟ, ᱡᱮᱦᱮᱛᱩ ᱚᱱᱟ ᱥᱩᱨ ᱥᱩᱯᱩᱨ ᱨᱮᱱ ᱠᱚᱲᱟ ᱠᱚ ᱢᱟᱱᱮ ᱠᱤᱪᱷᱩᱧ ᱠᱩᱞᱤ ᱵᱟᱲᱟ ᱠᱮᱫ ᱠᱚᱣᱟ ᱪᱮᱫ ᱞᱮᱠᱟ ᱥᱟᱹᱨᱤ ᱪᱮ ᱠᱷᱟᱹᱞᱤ, ᱟᱫᱚ ᱞᱟᱹᱭ ᱠᱮᱜᱼᱟ ᱠᱚ ᱵᱟᱝᱟ ᱥᱟᱹᱨᱤ ᱜᱮ ᱢᱮᱱᱛᱮ᱾ ᱛᱚ ᱚᱱᱟ ᱦᱤᱥᱟᱹᱵ ᱛᱮᱜᱮ ᱱᱟᱦᱟᱜ ᱟᱯᱮ ᱥᱟᱱᱟᱢ ᱠᱚᱧ ᱵᱟᱲᱟᱭ ᱦᱚᱪᱚᱭᱮᱫ ᱯᱮᱭᱟ ᱛᱟᱵᱚ ᱡᱮ ᱱᱚᱝᱠᱟ ᱟᱸᱫᱩᱵ ᱪᱟᱸᱫᱩᱵ, ᱫᱩᱭᱞᱟᱹ ᱯᱟᱭᱞᱟ, ᱦᱤᱴᱟᱹᱝ ᱡᱟᱲᱟᱝ, ᱴᱟᱯᱟᱞ ᱴᱟᱯᱟᱞ ᱟᱨ ᱵᱟᱠᱷᱟᱱ ᱚᱱᱠᱟ ᱛᱟᱞᱟ ᱨᱟᱥᱛᱟ ᱠᱚᱛᱮ ᱛᱟᱲᱟᱢ, ᱚᱱᱠᱟ ᱠᱚᱫᱚ ᱵᱟᱭ ᱪᱮᱨᱦᱟᱜ ᱠᱟᱱᱟ᱾ ᱟᱯᱮ ᱡᱮ ᱡᱟᱦᱟᱨ ᱱᱤᱡᱮᱨᱟᱜ ᱥᱟᱭᱤᱰ ᱛᱮᱜᱮ ᱛᱟᱲᱟᱢ ᱠᱟᱜ ᱯᱮ ᱛᱟᱵᱚ, ᱴᱷᱤᱠ ᱜᱮᱭᱟ᱾ ᱟᱨ ᱱᱚᱜᱼᱚ ᱱᱚᱝᱠᱟ ᱱᱟᱦᱟᱜ ᱯᱟᱨᱟᱵᱽ ᱞᱟᱹᱜᱤᱫ ᱟᱹᱰᱤᱜᱟᱱ ᱢᱟᱱᱮ ᱩᱭᱦᱟᱹᱨ ᱵᱷᱟᱵᱽᱱᱟ ᱪᱤᱱᱛᱟᱹ ᱛᱟᱠᱚ ᱛᱟᱦᱮᱸ ᱟᱠᱚᱣᱟᱜ ᱯᱷᱮᱢᱤᱞᱤ ᱨᱮᱱ, ᱠᱤᱱᱛᱩ ᱟᱠᱚᱣᱟᱜ ᱯᱷᱮᱢᱤᱞᱤ ᱱᱟᱯᱟᱭ ᱛᱮ ᱢᱟᱱᱮ ᱯᱟᱨᱟᱵᱽ ᱠᱚ ᱢᱟᱱᱟᱣᱟ ᱢᱮᱱᱛᱮ ᱠᱚ ᱟᱥᱟ ᱞᱮᱜᱼᱟ᱾ ᱩᱱᱤ ᱱᱟᱦᱟᱜ ᱟᱫᱣᱟᱱᱟᱜ ᱪᱟᱣᱞᱮ ᱠᱚ ᱪᱮ ᱛᱤᱠᱤ ᱦᱩᱲᱩ ᱠᱚᱭ ᱤᱫᱤᱭᱮᱫ ᱱᱟᱦᱟᱜ ᱛᱟᱦᱮᱱ ᱢᱮᱥᱤᱱ, ᱢᱟᱱᱮ ᱦᱚᱞᱚᱨᱮ ᱤᱫᱤᱭᱮᱫ ᱛᱟᱦᱮᱱ, ᱠᱤᱱᱛᱩ ᱚᱱᱟ ᱛᱟᱵᱚ ᱟᱥᱟ ᱟᱫᱷᱟ ᱨᱮᱜᱮ ᱛᱟᱦᱮᱸᱭᱮᱱᱟ, ᱴᱷᱤᱠ ᱜᱮᱭᱟ᱾ ᱛᱚ ᱛᱤᱱᱟᱹᱜ ᱜᱟᱱ ᱦᱚᱲ ᱪᱚ ᱱᱟᱦᱟᱜ ᱱᱚᱰᱮ ᱯᱟᱨᱟᱵᱽ ᱠᱚ ᱢᱟᱱᱟᱣᱮᱫ ᱟᱹᱰᱤ ᱢᱚᱱ ᱠᱩᱥᱤ ᱨᱟᱹᱥᱠᱟᱹ ᱛᱮ, ᱟᱨ ᱛᱤᱱᱟᱹᱜ ᱜᱟᱱ ᱦᱚᱲ ᱪᱚ ᱟᱹᱰᱤ ᱫᱩᱠ ᱨᱮ ᱛᱟᱵᱚ ᱢᱮᱱᱟᱜ ᱠᱚᱣᱟ᱾ ᱚᱠᱚᱭ ᱪᱚ ᱢᱮᱰᱤᱠᱮᱞ ᱨᱮ ᱢᱮᱱᱟᱭᱟ ᱨᱩᱣᱟᱹ ᱟᱡᱟᱨ ᱛᱮ, ᱟᱨ ᱚᱠᱚᱭ ᱪᱚ ᱱᱟᱦᱟᱜ ᱱᱚᱝᱠᱟ ᱚᱲᱟᱜ ᱨᱮ ᱢᱮᱱᱟᱭᱟ ᱫᱩᱠ ᱠᱚᱥᱴᱚ ᱨᱮ, ᱟᱨ ᱚᱠᱚᱭ ᱪᱚ ᱱᱟᱦᱟᱜ ᱱᱚᱝᱠᱟ ᱵᱟᱡᱟᱨ ᱠᱚᱨᱮ ᱢᱮᱱᱟᱜ ᱠᱚᱣᱟ, ᱟᱨ ᱛᱤᱱᱟᱹᱜ ᱜᱟᱱ ᱦᱚᱲ ᱠᱚᱪᱚ ᱱᱚᱝᱠᱟ ᱜᱚᱡ ᱵᱩᱨᱩ ᱠᱚᱨᱮ ᱟᱹᱰᱤ ᱜᱟᱱ ᱢᱟᱱᱮ ᱫᱩᱠ ᱟᱱᱟᱴ ᱨᱮ ᱢᱮᱱᱟᱜ ᱠᱚᱣᱟ ᱛᱟᱵᱚ᱾ ᱛᱚ ᱟᱯᱮ ᱥᱟᱱᱟᱢ ᱠᱚ ᱪᱤᱨᱜᱟᱹᱞᱚᱜ ᱯᱮ, ᱟᱨ ᱱᱚᱝᱠᱟ ᱦᱤᱴᱟᱹᱝ ᱡᱟᱲᱟᱝ ᱢᱟᱱᱮ ᱟᱞᱚᱯᱮ ᱦᱤᱡᱩᱜ ᱥᱮᱱᱚᱜᱼᱟ ᱛᱟᱵᱚᱱ, ᱡᱮ ᱡᱟᱦᱟᱨᱟᱜ ᱥᱟᱭᱤᱰ ᱛᱮ ᱦᱤᱡᱩᱜ ᱥᱮᱱᱚᱜ ᱢᱟ᱾ ᱡᱟᱦᱟᱸ ᱛᱤᱱᱟᱹᱜ ᱜᱮᱯᱮ ᱦᱚᱨᱚᱵᱚᱨᱚᱜ ᱨᱮᱦᱚᱸ ᱩᱱᱟᱹᱜ ᱟᱹᱛᱷᱟᱹᱲᱤ ᱟᱞᱚᱯᱮ ᱞᱟᱜᱟᱭᱟ ᱜᱟᱹᱰᱤ ᱢᱚᱴᱚᱨ, ᱱᱚᱝᱠᱟᱛᱮ ᱢᱟᱱᱮ ᱟᱨᱟᱢ ᱛᱮ ᱦᱤᱡᱩᱜ ᱥᱮᱱᱚᱜ ᱢᱟ, ᱨᱤᱞᱟᱠᱥ ᱠᱟᱛᱮᱱ᱾ ᱟᱨ ᱚᱱᱟ ᱥᱟᱶ ᱥᱟᱶᱛᱮ ᱰᱚᱵᱚᱞ ᱠᱟᱛᱮ ᱯᱮ ᱦᱤᱡᱩᱜ ᱥᱮᱱᱚᱜ ᱨᱮᱦᱚᱸ ᱩᱛᱤ ᱥᱩᱛᱤ ᱢᱟᱱᱮ ᱦᱚᱨᱚᱵᱚᱨᱚ ᱞᱟᱜᱟ ᱦᱚᱸ ᱵᱟᱭ ᱵᱮᱥ ᱠᱟᱱᱟ, ᱪᱮᱫᱟᱜ ᱥᱮ ᱱᱤᱛᱚᱜ ᱢᱟ ᱨᱟᱥᱛᱟ ᱠᱚᱠᱚ ᱵᱮᱱᱟᱣ ᱜᱮᱭᱟ, ᱟᱫᱷᱟ ᱥᱩᱫᱷᱟᱹ ᱠᱚ ᱵᱮᱱᱟᱣ ᱠᱟᱜᱼᱟ, ᱚᱠᱟ ᱠᱚᱨᱮ ᱪᱚ ᱢᱮᱴᱟᱞ ᱠᱚ ᱢᱮᱱᱟᱜ ᱜᱮᱭᱟ, ᱟᱹᱰᱤ ᱨᱟᱢᱯᱟ ᱨᱟᱸᱡᱟᱝ ᱮᱢ ᱵᱷᱤᱸᱫᱟᱹᱲᱚᱜᱼᱟ ᱛᱟᱵᱚ, ᱨᱚᱦᱚᱲ ᱫᱟᱨᱮ ᱞᱮᱠᱟᱢ ᱧᱩᱨᱩᱜᱼᱟ, ᱱᱚᱝᱠᱟᱢ ᱞᱮᱸᱡᱮᱫ ᱵᱷᱤᱸᱫᱟᱹᱲ ᱟᱠᱟᱱ ᱠᱷᱟᱱ, ᱴᱷᱤᱠ ᱜᱮᱭᱟ᱾ ᱛᱚ ᱚᱱᱟ ᱦᱤᱥᱟᱹᱵ ᱛᱮ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱱᱟᱭᱛᱮ ᱱᱟᱯᱟᱭ ᱛᱮ ᱦᱤᱡᱩᱜ ᱥᱮᱱᱚᱜ ᱢᱟ ᱟᱨ ᱱᱟᱭᱛᱮ ᱱᱟᱯᱟᱭ ᱛᱮ ᱱᱚᱣᱟ 2026 ᱥᱟᱠᱨᱟᱛ ᱯᱚᱨᱚᱵᱽ ᱢᱟᱱᱟᱣ ᱢᱟ ᱛᱟᱵᱚ, ᱴᱷᱤᱠ ᱜᱮᱭᱟ᱾ ᱡᱮᱦᱮᱛᱩ 2025 ᱠᱷᱚᱱ ᱵᱚ ᱜᱚᱡ ᱵᱟᱧᱪᱟᱣ ᱠᱟᱱᱟ, 2026 ᱵᱚ ᱥᱮᱴᱮᱨ ᱟᱠᱟᱫᱼᱟ, ᱚᱱᱟ ᱦᱤᱥᱟᱹᱵ ᱛᱮ ᱱᱟᱭᱛᱮ ᱱᱟᱯᱟᱭ ᱛᱮ ᱛᱟᱦᱮᱸ ᱠᱚᱜ ᱢᱟ᱾ ᱟᱨ ᱥᱟᱱᱟᱢ ᱦᱚᱲ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱡᱮᱢᱛᱤ ᱩᱱᱟᱹᱜ ᱦᱟᱺᱰᱤ ᱯᱟᱹᱣᱨᱟᱹ ᱧᱩ ᱠᱟᱛᱮ ᱦᱚᱸ ᱟᱞᱚᱯᱮ ᱞᱟᱜᱟᱭᱟ᱾ ᱟᱨ ᱥᱟᱫᱷᱟᱨᱚᱱ ᱱᱤᱡᱮ ᱦᱚᱸ ᱦᱩᱸᱥᱤᱭᱟᱹᱨ ᱦᱤᱡᱩᱜ ᱥᱮᱱᱚᱜ ᱫᱚᱨᱠᱟᱨ ᱠᱟᱱ ᱜᱮᱭᱟ, ᱪᱮᱫᱟᱜ ᱥᱮ ᱟᱢ ᱵᱟᱢ ᱴᱷᱚᱠᱚᱨᱮᱭᱟ, ᱟᱨᱦᱚᱸ ᱢᱤᱫ ᱦᱚᱲᱮ ᱴᱷᱚᱠᱚᱨ ᱢᱮ ᱜᱮᱭᱟ ᱛᱟᱵᱚ, ᱴᱷᱤᱠ ᱜᱮᱭᱟ? ᱛᱟᱭᱚᱢ ᱥᱮᱫ ᱠᱷᱚᱱᱮ ᱴᱷᱚᱠᱚᱨ ᱢᱮᱭᱟ, ᱵᱟᱠᱷᱟᱱ ᱢᱟᱲᱟᱝ ᱥᱮᱫ ᱠᱷᱚᱱᱮ ᱮᱢᱟᱢᱟ ᱦᱩᱜ ᱢᱟᱨᱮ, ᱴᱷᱤᱠ ᱜᱮᱭᱟ? ᱛᱚ ᱱᱚᱜᱼᱚ ᱱᱚᱝᱠᱟ ᱤᱧ ᱯᱟᱦᱴᱟ ᱥᱮᱫ ᱠᱷᱚᱱ ᱠᱷᱟᱴᱚ ᱢᱚᱪᱟᱛᱮ ᱟᱯᱰᱮᱴᱥ ᱛᱟᱦᱮᱸ ᱠᱟᱱᱟ ᱟᱯᱮ ᱠᱚ ᱵᱟᱲᱟᱭ ᱦᱚᱪᱚ ᱞᱟᱹᱜᱤᱫ ᱛᱮ᱾ ᱟᱨ ᱱᱚᱣᱟ ᱨᱮᱭᱟᱜ ᱠᱩᱠᱞᱤ ᱟᱹᱰᱤᱜᱟᱱ ᱮᱱᱟᱝ ᱠᱷᱚᱱ ᱠᱚ ᱮᱢᱮᱫ ᱜᱮᱭᱟ, ᱢᱟᱱᱮ ᱚᱠᱟ ᱨᱮᱭᱟᱜ ᱜᱷᱚᱴᱚᱱᱟ ᱠᱟᱱᱟ᱾ ᱛᱚ ᱚᱱᱟ ᱤᱫᱤ ᱠᱟᱛᱮ ᱤᱧᱤᱧ ᱩᱭᱦᱟᱹᱨ ᱠᱮᱜᱼᱟ ᱡᱮ ᱢᱤᱫᱴᱟᱝ ᱵᱷᱤᱰᱤᱭᱳ ᱵᱮᱱᱟᱣ ᱠᱟᱛᱮ ᱤᱧ ᱞᱟᱹᱭ ᱥᱚᱫᱚᱨ ᱟᱯᱮᱭᱟ ᱡᱮ ᱚᱠᱟ ᱨᱮᱭᱟᱜ ᱜᱷᱚᱴᱚᱱᱟ ᱠᱟᱱᱟ, ᱪᱮᱫ ᱞᱮᱠᱟᱱ ᱜᱷᱚᱴᱚᱱᱟ ᱠᱟᱱᱟ, ᱥᱟᱱᱟᱢ ᱤᱧ ᱞᱟᱹᱭ ᱥᱚᱫᱚᱨ ᱟᱯᱮᱭᱟ᱾ ᱚᱱᱟ ᱩᱭᱦᱟᱹᱨ ᱠᱟᱛᱮ ᱦᱟᱸᱜ ᱱᱟᱥᱮᱱᱟᱜ ᱟᱯᱮ ᱥᱟᱶ ᱜᱟᱞᱚᱪ ᱤᱧ ᱫᱚᱦᱚ ᱧᱚᱜ ᱠᱮᱜᱼᱟ ᱛᱟᱵᱚ ᱛᱮᱦᱮᱧ ᱥᱮᱛᱟᱜ ᱥᱮᱛᱟᱜ ᱨᱮ᱾ ᱟᱨ ᱱᱚᱜᱼᱚᱭ ᱨᱮᱭᱟᱲ ᱫᱚ ᱦᱟᱸᱜ ᱟᱹᱰᱤ ᱵᱟᱝ ᱡᱩᱛᱟᱹ ᱜᱮ ᱨᱮᱭᱟᱲ ᱠᱟᱱᱟ, ᱫᱤᱱ ᱜᱚᱴᱟ ᱜᱮ ᱨᱮᱭᱟᱲ ᱵᱩᱡᱷᱟᱹᱜ ᱠᱟᱱ ᱜᱮᱭᱟ᱾ ᱟᱨ ᱠᱟᱹᱢᱤ ᱢᱟ ᱟᱹᱰᱤ ᱜᱟᱱ ᱜᱮ ᱢᱮᱱᱟᱜ ᱜᱮᱭᱟ, ᱛᱟᱝ ᱠᱟᱹᱢᱤ ᱢᱟ ᱟᱹᱰᱤ ᱜᱟᱱ ᱜᱮ ᱢᱮᱱᱟᱜ ᱜᱮᱭᱟ, ᱮᱱᱛᱮ ᱨᱮᱦᱚᱸ ᱵᱮᱥᱛᱚ ᱵᱚᱦᱩᱞ ᱴᱟᱭᱤᱢ ᱵᱷᱤᱛᱤᱨ ᱠᱷᱚᱱ ᱜᱮ ᱟᱯᱮ ᱥᱟᱱᱟᱢ ᱠᱚ ᱥᱟᱶ ᱨᱚᱯᱚᱲ ᱧᱚᱜ ᱦᱩᱭᱩᱜ ᱠᱟᱱᱟ ᱱᱚᱜᱼᱚ ᱱᱚᱝᱠᱟ᱾ ᱟᱨ ᱦᱩᱰᱤᱧ ᱢᱟᱪᱷᱟ ᱵᱷᱤᱰᱤᱭᱳ ᱞᱤᱧ ᱵᱮᱱᱟᱣ ᱧᱚᱜ ᱠᱮᱜᱼᱟ ᱠᱟᱹᱡ, ᱛᱚ ᱟᱯᱮ ᱠᱚ ᱵᱟᱲᱟᱭ ᱦᱚᱪᱚ ᱞᱟᱹᱜᱤᱫ ᱛᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ ᱡᱟᱦᱟᱸᱭ ᱠᱚ ᱱᱟᱜ ᱪᱮᱱᱮᱞ ᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱱᱟᱜ ᱡᱚᱲᱟᱣ ᱛᱟᱵᱚ ᱛᱟᱦᱮᱸ ᱠᱚᱜ ᱯᱮ᱾ ᱟᱨᱦᱚᱸ ᱦᱤᱡᱩᱜ ᱠᱟᱱ ᱫᱤᱱ ᱨᱮ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ᱾ ᱟᱨ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱱᱟᱯᱟᱭ ᱱᱟᱯᱟᱭ ᱵᱞᱚᱜ ᱟᱹᱜᱩ ᱛᱮᱞᱤᱧ ᱦᱤᱡᱩᱜᱼᱟ᱾ ᱟᱨ ᱦᱚᱸ ᱜᱟᱛᱮ ᱠᱚ ᱛᱮᱦᱮᱧ ᱱᱟᱜ ᱟᱞᱮᱭᱟᱜ ᱯᱷᱮᱢᱤᱞᱤ ᱨᱮᱫᱚ ᱱᱚᱜᱼᱚ ᱱᱚᱝᱠᱟ ᱢᱟᱱᱮ ᱯᱚᱛᱟ ᱯᱩᱛᱤ ᱠᱚ ᱪᱟᱹᱞᱩ ᱟᱠᱟᱱ ᱜᱮᱭᱟ, ᱵᱷᱤᱛ ᱠᱚ ᱢᱟᱱᱮ ᱛᱮᱦᱮᱧ ᱫᱚ ᱱᱟᱜ ᱠᱚ ᱞᱩᱸᱰᱟᱹ ᱢᱟᱡᱟᱣᱮᱫᱼᱟ ᱛᱟᱵᱚ, ᱴᱷᱤᱠ ᱜᱮᱭᱟ᱾ ᱟᱨ ᱦᱩᱲᱩ ᱠᱚᱦᱚᱸ ᱠᱚ ᱛᱟᱥᱮ ᱵᱟᱲᱟᱭ ᱜᱮᱭᱟ᱾ ᱟᱨ ᱚᱱᱟ ᱥᱟᱶ ᱥᱟᱶᱛᱮ ᱠᱟᱴ ᱯᱟᱲᱟᱜ ᱛᱟᱵᱚ ᱢᱮᱱᱟᱜ ᱧᱚᱜ, ᱥᱟᱦᱟᱱ ᱯᱟᱲᱟᱜ ᱢᱮᱱᱫᱚ ᱯᱟᱨᱟᱵᱽ ᱡᱮᱠᱷᱟ ᱥᱟᱦᱟᱱ ᱛᱟᱞᱮ ᱵᱟᱹᱪᱩᱜ ᱟᱹᱱᱤᱡ, ᱚᱱᱟ ᱱᱟᱦᱟᱜ ᱯᱟᱲᱟᱜ ᱧᱚᱜ ᱦᱩᱭᱩᱜᱼᱟ᱾ ᱟᱨ ᱚᱱᱠᱟ ᱫᱚ ᱠᱟᱹᱢᱤ ᱫᱚ ᱟᱹᱰᱤ ᱜᱟᱱ ᱜᱮ ᱢᱮᱱᱟᱜ ᱜᱮᱭᱟ᱾ ᱛᱚ ᱚᱱᱟ ᱠᱚ ᱠᱟᱹᱢᱤ ᱛᱟᱦᱮᱱ ᱛᱩᱞᱩᱡ ᱨᱮᱦᱚᱸ ᱱᱟᱥᱮᱱᱟᱜ ᱵᱷᱤᱰᱤᱭᱳ ᱨᱮ ᱦᱤᱡᱩᱜ ᱥᱟᱱᱟ ᱠᱤᱫᱤᱧ ᱛᱟᱦᱮᱸᱫ, ᱤᱧ ᱞᱟᱹᱭ ᱥᱚᱫᱚᱨᱟᱫ ᱯᱮᱭᱟ ᱱᱟᱥᱮᱱᱟᱜ ᱛᱮᱦᱮᱧᱟᱜ ᱟᱯᱰᱮᱴᱥ᱾ ᱛᱮᱦᱮᱧᱟᱜ ᱟᱹᱰᱤ ᱡᱚᱵᱚᱨᱡᱚᱥᱛ ᱮᱠᱥᱤᱰᱮᱱᱴ ᱠᱟᱱᱟ ᱢᱮᱱᱛᱮ᱾ ᱟᱨ ᱱᱚᱝᱠᱟ ᱜᱮ ᱯᱟᱨᱟᱵᱽ ᱥᱮᱴᱮᱨᱚᱜ ᱠᱟᱱᱟ, ᱛᱤᱱᱟᱹᱜ ᱯᱟᱨᱟᱵᱽ ᱥᱮᱴᱮᱨᱚᱜᱼᱟ, ᱛᱤᱱᱟᱹᱜ 1 ᱛᱟᱹᱨᱤᱠᱷ ᱥᱮᱴᱮᱨᱚᱜᱼᱟ, ᱛᱤᱱᱟᱹᱜ ᱵᱚᱲᱫᱤᱱ ᱥᱮᱴᱮᱨᱚᱜᱼᱟ, ᱩᱱᱟᱹᱜ ᱜᱮ ᱱᱟᱦᱟᱜ ᱛᱟᱵᱚ ᱢᱟᱱᱮ ᱮᱠᱥᱤᱰᱮᱱᱴ ᱠᱚ ᱪᱮᱫ ᱠᱚᱪᱚ ᱚᱱᱠᱟ ᱜᱮ ᱟᱹᱰᱤ ᱜᱟᱱ ᱦᱩᱭᱩᱜ ᱠᱟᱱᱟ, ᱟᱹᱰᱤ ᱜᱟᱱ ᱮᱴᱠᱮᱴᱚᱬᱮ᱾ ᱢᱟᱱᱮ ᱪᱮᱫ ᱮᱢ ᱧᱮᱞᱟ, ᱯᱮᱯᱚᱨ ᱨᱮ ᱧᱮᱞ ᱯᱮ ᱫᱤᱱ ᱜᱮ ᱮᱠᱥᱤᱰᱮᱱᱴ᱾ ᱜᱟᱯᱟ ᱢᱚᱱᱮ ᱠᱚᱨᱮ ᱡᱟ ᱦᱩᱱᱟᱹᱝ ᱯᱟᱨᱟᱵᱽ ᱠᱟᱱᱟ, ᱛᱮᱦᱮᱧᱟᱜ ᱧᱮᱞ ᱯᱮ, ᱵᱟᱠᱷᱟᱱ ᱜᱟᱯᱟ ᱟᱹᱭᱩᱵᱟᱜ ᱧᱮᱞ ᱯᱮ ᱯᱮᱯᱚᱨ ᱨᱮ, ᱢᱟᱱᱮ ᱫᱤᱱ ᱜᱮ ᱮᱠᱥᱤᱰᱮᱱᱴ, ᱚᱠᱟᱨᱮ ᱢᱟᱱᱮ ᱵᱞᱟᱛᱠᱟᱨ ᱪᱮᱫ ᱠᱚ ᱦᱩᱭᱩᱜ ᱠᱟᱱᱟ, ᱫᱩᱱᱤᱭᱟᱹ ᱢᱟᱱᱮ ᱵᱚᱦᱚᱜ ᱠᱷᱟᱨᱟᱯ ᱮᱢ ᱵᱩᱡᱷᱟᱹᱣᱟ ᱛᱟᱵᱚ ᱱᱚᱣᱟ ᱠᱚ ᱧᱮᱞ ᱵᱟᱲᱟ ᱠᱟᱛᱮᱫ᱾ ᱛᱚ ᱚᱱᱟ ᱠᱚ ᱩᱭᱦᱟᱹᱨ ᱵᱟᱲᱟ ᱠᱟᱛᱮᱫ ᱱᱤᱡᱮᱨᱟᱜ ᱢᱚᱱᱮ ᱦᱚᱸ ᱪᱮᱨᱦᱟ ᱵᱟᱭ ᱵᱩᱡᱷᱟᱹᱜ ᱠᱟᱱᱟ᱾ ᱚᱱᱟ ᱤᱫᱤ ᱠᱟᱛᱮ ᱟᱯᱮ ᱠᱚ ᱥᱟᱱᱟᱢ ᱠᱚ ᱥᱟᱶ ᱤᱧ ᱨᱚᱯᱚᱲ ᱧᱚᱜ ᱮᱱᱟ ᱠᱟᱹᱡ᱾ ᱟᱨ ᱨᱚᱯᱚᱲ ᱠᱟᱛᱮ ᱮᱱᱟᱝ ᱜᱮ ᱱᱟᱦᱟᱜ ᱦᱚᱲᱢᱚ ᱡᱤᱣᱤ ᱠᱚ ᱨᱟᱣᱟᱞ ᱫᱷᱟᱨᱟ ᱵᱩᱡᱷᱟᱹᱜᱼᱟ᱾ ᱟᱯᱮ ᱠᱚᱦᱚᱸ ᱵᱟᱲᱟᱭ ᱞᱟᱹᱠᱛᱤ ᱠᱟᱱ ᱜᱮᱭᱟ ᱱᱚᱝᱠᱟᱱᱟᱜ ᱠᱷᱚᱵᱚᱨ ᱫᱚ᱾ ᱟᱨ ᱱᱚᱝᱠᱟᱱᱟᱜ ᱠᱷᱚᱵᱚᱨ ᱢᱟᱱᱮ ᱵᱟᱲᱟᱭ ᱛᱩᱞᱩᱡ ᱨᱮᱦᱚᱸ ᱦᱚᱲ ᱧᱮᱞ ᱢᱮ, ᱢᱟᱱᱮ ᱵᱟᱠᱚ ᱴᱷᱤᱠᱚᱜ ᱠᱟᱱ ᱜᱮᱭᱟ ᱛᱟᱵᱚ ᱱᱤᱛᱚᱜ ᱫᱷᱟᱹᱨᱤᱡ ᱛᱮ᱾ ᱢᱟᱱᱮ ᱡᱮ ᱡᱟᱦᱟᱨᱟᱜ ᱥᱟᱭᱤᱰ ᱛᱮ ᱪᱟᱞᱟᱜ ᱠᱟᱛᱷᱟ ᱚᱱᱠᱟ ᱦᱚᱸ ᱵᱟᱠᱚ ᱞᱟᱜᱟᱭᱟ᱾ ᱡᱮ ᱡᱟᱦᱟᱨ ᱢᱟᱱᱮ ᱟᱹᱰᱤ ᱟᱹᱛᱷᱟᱹᱲᱤ ᱠᱚ ᱞᱟᱜᱟᱭᱟ ᱛᱟᱵᱚ, ᱢᱮᱱᱫᱚ ᱱᱤᱥᱟᱹ ᱠᱟᱛᱮ ᱪᱮ ᱦᱚᱨᱚᱵᱚᱨᱚ ᱛᱮ ᱪᱮ ᱢᱟᱱᱮ ᱪᱮᱫ ᱩᱭᱦᱟᱹᱨ ᱠᱚᱛᱮ, ᱦᱮᱸ ᱪᱮ? ᱢᱟᱱᱮ ᱡᱚᱛᱚ ᱦᱚᱲ ᱜᱮ ᱟᱥᱟᱭᱟ ᱤᱧ ᱞᱚᱜᱚᱱᱤᱧ ᱥᱮᱴᱮᱨᱚᱜ ᱢᱟ ᱦᱟᱸᱰᱮ᱾ ᱢᱚᱱᱮ ᱠᱚᱨᱮ ᱡᱟ ᱥᱮᱱᱚᱜ ᱠᱟᱱᱟ ᱱᱚᱰᱮ ᱠᱷᱚᱱ ᱨᱟᱭᱨᱚᱝᱯᱩᱨ, ᱛᱤᱱᱟᱹᱜ ᱞᱚᱜᱚᱱᱤᱧ ᱥᱮᱴᱮᱨᱚᱜᱼᱟ, ᱩᱱᱟᱹᱜ ᱡᱳᱨᱮ ᱞᱟᱜᱟᱭᱟ ᱛᱟᱵᱚ, ᱴᱷᱤᱠ ᱜᱮᱭᱟ᱾ ᱚᱠᱟᱨᱮ ᱴᱟᱨᱱᱤᱝ, ᱚᱠᱟᱨᱮ ᱰᱷᱚᱰᱟ ᱰᱷᱤᱯᱟᱹ, ᱵᱟᱢᱯᱟᱨ, ᱪᱮᱛᱟᱱ ᱛᱮ ᱵᱟᱠᱚ ᱢᱟᱱᱟᱣᱟ ᱛᱟᱵᱚ, ᱦᱟᱰᱜᱟᱨ ᱴᱷᱟᱯᱟᱨᱮ ᱯᱟᱨᱚᱢ ᱤᱫᱤᱭᱟ, ᱪᱮᱛᱟᱱ ᱛᱮ ᱩᱰᱟᱹᱣ ᱠᱮᱫ ᱞᱮᱠᱟ, ᱴᱷᱤᱠ ᱜᱮᱭᱟ᱾ ᱱᱚᱜᱼᱚ ᱱᱚᱝᱠᱟ ᱠᱚ ᱞᱟᱜᱟᱭᱟ ᱱᱤᱛᱚᱜᱟᱜ ᱡᱩᱜᱽ ᱨᱮ᱾ ᱟᱨ ᱚᱱᱟ ᱦᱤᱥᱟᱹᱵ ᱛᱮ, ᱢᱟᱱᱮ, ᱡᱮ ᱡᱟᱦᱟᱨ ᱱᱤᱡᱮ ᱛᱮᱜᱮ ᱦᱩᱸᱥᱤᱭᱟᱹᱨ ᱥᱮᱱᱚᱜ ᱞᱟᱹᱠᱛᱤ ᱠᱟᱱ ᱜᱮᱭᱟ, ᱡᱮ ᱡᱟᱦᱟᱨ ᱥᱟᱭᱤᱰ ᱛᱮ᱾ ᱟᱨ ᱵᱟᱠᱷᱟᱱ ᱫᱚ, ᱢᱟᱱᱮ, ᱥᱴᱤᱠᱟᱨ ᱞᱮᱠᱟᱭ ᱵᱮᱱᱟᱣ ᱠᱟᱢᱟ, ᱚᱲᱟᱜ ᱦᱚᱲ ᱦᱚᱸ ᱵᱟᱭ ᱴᱷᱤᱠᱟᱹ ᱫᱟᱲᱮᱭᱟᱢᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱠᱟᱱᱟ ᱛᱮᱦᱮᱧᱟᱜ ᱜᱟᱞᱚᱪ᱾ ᱟᱨ ᱦᱚᱸ ᱜᱟᱛᱮ ᱠᱚ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱚᱠᱚᱭ ᱦᱚᱲ ᱠᱟᱱᱟᱭ, ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜᱼᱟ ᱛᱟᱵᱚ, ᱠᱤᱱᱛᱩ ᱩᱱᱤ ᱦᱚᱲ ᱫᱚ ᱱᱟᱦᱟᱜ ᱦᱩᱭᱩᱜ ᱠᱟᱱᱟᱭ ᱡᱩᱛ ᱠᱚᱪᱟ ᱯᱩᱠᱷᱩᱨᱤᱭᱟᱹ ᱟᱹᱛᱩ ᱨᱤᱱᱤᱡ ᱢᱤᱫᱴᱟᱝ ᱞᱟᱲᱠᱟ ᱠᱚᱲᱟ ᱠᱟᱱᱟᱭ ᱛᱟᱵᱚ, ᱴᱷᱤᱠ ᱜᱮᱭᱟ, ᱱᱚᱜᱼᱚ ᱱᱚᱝᱠᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱡᱟᱹᱥᱛᱤ ᱵᱟᱝ ᱡᱤᱞᱤᱧ ᱠᱟᱛᱮ ᱱᱚᱣᱟ ᱵᱞᱚᱜ ᱫᱚ ᱱᱟᱦᱟᱜ ᱱᱚᱰᱮ ᱜᱤᱧ ᱛᱷᱩᱠᱩᱢ ᱫᱚᱦᱚᱭᱮᱫᱼᱟ᱾ ᱛᱚ ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱶᱛᱮ ᱪᱮᱱᱮᱞ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱰᱮ᱾